ᱡᱚᱦᱟᱨ, ᱤᱧ ᱵᱟᱹᱡᱟᱹᱞ ᱠᱤᱥᱠᱩ, ᱦᱚᱲ ᱦᱚᱯᱚᱱ ᱠᱚᱣᱟᱜ ᱠᱟᱛᱷᱟ ᱜᱟᱞᱚᱪ ᱟᱠᱷᱲᱟ ᱨᱮ ᱥᱟᱹᱜᱩᱱ ᱫᱟᱨᱟᱢ᱾ ᱛᱮᱦᱮᱧᱟᱜ ᱡᱟᱦᱟᱸ ᱜᱟᱞᱚᱪ ᱨᱮᱭᱟᱜ ᱥᱟᱛᱟᱢ ᱫᱚ, ᱡᱟᱦᱟᱸ ᱴᱨᱟᱭᱤᱵᱽ ᱴᱤᱵᱷᱤ ᱨᱮᱱ ᱨᱤᱯᱳᱨᱴᱟᱨ ᱠᱟᱞᱤᱯᱚᱫᱚ ᱥᱚᱨᱮᱱ ᱚᱲᱟᱜ ᱮ ᱪᱟᱞᱟᱣ ᱠᱟᱱᱟᱭ, ᱡᱟᱦᱟᱸ ᱫᱚ ᱠᱷᱮᱨᱣᱟᱞ ᱥᱚᱨᱮᱱ ᱢᱮᱱᱛᱮᱦᱚᱸ ᱩᱱᱤ ᱫᱚᱠᱚ ᱵᱟᱲᱟᱭᱟ ᱫᱤᱥᱚᱢ ᱦᱚᱲ᱾ ᱢᱮᱱᱠᱷᱟᱱ ᱚᱸᱰᱮ ᱠᱷᱮᱨᱣᱟᱞ ᱥᱚᱨᱮᱱ ᱨᱮᱱ ᱚᱲᱟᱜ ᱦᱚᱲ, ᱠᱷᱮᱨᱣᱟᱞ ᱥᱚᱨᱮᱱ ᱟᱨ ᱡᱟᱦᱟᱸ ᱠᱟᱹᱱᱩ ᱥᱚᱨᱮᱱ ᱨᱤᱯᱳᱨᱴᱟᱨ ᱢᱮᱱᱟᱭ, ᱩᱱᱠᱩ ᱡᱟᱦᱟᱸ ᱫᱚ ᱟᱭᱟᱜ ᱡᱟᱦᱟᱸ ᱠᱷᱮᱨᱣᱟᱞ ᱥᱚᱨᱮᱱ ᱪᱮᱫ ᱞᱮᱠᱟᱛᱮ ᱡᱟᱦᱟᱸ ᱯᱩᱛᱷᱤ ᱠᱚᱭ ᱚᱞᱮᱫ ᱠᱟᱱᱟᱭ ᱟᱨ ᱡᱟᱦᱟᱸ ᱫᱚ ᱩᱱᱤ ᱚᱲᱟᱜ ᱦᱚᱲ ᱪᱮᱫ ᱞᱮᱠᱟᱛᱮ ᱩᱱᱤ ᱜᱚᱲᱚᱣᱟᱭ ᱠᱟᱱᱟᱭ, ᱥᱟᱱᱟᱢᱟᱜ ᱛᱷᱩᱛᱤ ᱜᱟᱞᱢᱟᱨᱟᱣ ᱠᱚ ᱥᱟᱵ ᱨᱟᱠᱟᱵ ᱟᱠᱟᱫᱟ᱾ ᱛᱚ ᱚᱱᱟᱜᱮ ᱛᱮᱦᱮᱧᱟᱜ ᱜᱟᱞᱢᱟᱨᱟᱣ ᱜᱮ ᱫᱚᱠᱚ ᱜᱟᱞᱢᱟᱨᱟᱣ ᱠᱟᱱᱟ, ᱚᱱᱟ ᱜᱮᱵᱚᱱ ᱟᱸᱡᱚᱢ ᱠᱟᱜ ᱞᱮᱜᱮ᱾ ᱡᱚᱦᱟᱨ, ᱤᱧ ᱠᱟᱹᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱛᱮᱦᱮᱧ ᱟᱨᱚ ᱢᱤᱫ ᱫᱷᱟᱣ ᱜᱚᱢᱠᱮ ᱥᱟᱞᱟᱜ ᱤᱧ ᱫᱩᱲᱩᱵ ᱠᱟᱱᱟ, ᱡᱟᱦᱟᱸᱭ ᱟᱭᱟᱜ ᱡᱤᱭᱚᱱ ᱠᱟᱹᱦᱱᱤ ᱤᱫᱤ ᱠᱟᱛᱮ ᱞᱟᱹᱭ ᱮᱫᱟᱭ᱾ ᱩᱱᱤ ᱠᱷᱮᱨᱣᱟᱞ ᱥᱚᱨᱮᱱ ᱜᱚᱢᱠᱮ ᱜᱮ, ᱡᱟᱦᱟᱸᱭ ᱯᱚᱫᱽᱢᱚᱥᱨᱤ ᱮᱣᱟᱨᱰᱤ ᱠᱟᱱᱟᱭ, ᱚᱱᱟ ᱥᱟᱶᱛᱮ ᱥᱟᱦᱤᱛᱛᱚ ᱮᱠᱟᱰᱮᱢᱤ ᱵᱟᱨ ᱫᱷᱟᱣ ᱮ ᱧᱟᱢ ᱠᱟᱫᱟᱭ, ᱟᱨᱚ ᱚᱱᱠᱟ ᱟᱭᱢᱟ ᱥᱤᱨᱯᱟᱹᱭ ᱧᱟᱢ ᱠᱟᱫᱟ᱾ ᱟᱨ ᱩᱱᱤ ᱥᱟᱶᱛᱮ ᱛᱮᱦᱮᱧ ᱥᱮᱴᱮᱨ ᱢᱮᱱᱟᱜ ᱠᱟᱫᱮᱭᱟ ᱩᱱᱤ ᱨᱮᱱ ᱣᱟᱭᱤᱯᱷ ᱡᱟᱦᱟᱸᱭ ᱢᱮᱱᱟᱜ ᱠᱟᱫᱮᱭᱟ, ᱩᱱᱤ ᱦᱚᱸ ᱥᱮᱴᱮᱨ ᱢᱮᱱᱟᱜ ᱠᱟᱫᱮᱭᱟ᱾ ᱩᱱᱠᱩᱣᱟᱜ ᱡᱟᱦᱟᱸ ᱰᱨᱟᱢᱟᱴᱤᱠ ᱡᱟᱦᱟᱸ ᱠᱞᱟᱵᱽ ᱛᱟᱦᱮᱸ ᱠᱟᱱ ᱛᱟᱠᱚᱣᱟ, ᱚᱱᱟ ᱰᱨᱟᱢᱟᱴᱤᱠ ᱠᱞᱟᱵᱽ ᱨᱮᱱ ᱦᱤᱨᱳᱭᱤᱱ, ᱯᱳᱭᱞᱳ ᱦᱤᱨᱳᱭᱤᱱ ᱮ ᱛᱟᱦᱮᱸ ᱠᱟᱱᱟᱭ ᱢᱮᱰᱟᱢ ᱜᱮ᱾ ᱛᱚ ᱢᱮᱰᱟᱢ, ᱟᱯᱮᱭᱟᱜ ᱡᱟᱦᱟᱸ ᱚᱱᱟ ᱰᱨᱟᱢᱟᱴᱤᱠ ᱠᱞᱟᱵᱽ ᱛᱟᱦᱮᱸ ᱠᱟᱱ ᱛᱟᱯᱮᱭᱟ, ᱚᱱᱟ ᱡᱟᱦᱟᱸ ᱟᱢᱟᱜ ᱨᱳᱞ ᱠᱚ ᱛᱟᱦᱮᱸ ᱠᱟᱱᱟ, ᱚᱱᱟ ᱨᱳᱞ ᱠᱚ ᱤᱫᱤ ᱠᱟᱛᱮ ᱠᱟᱹᱴᱤᱡ ᱞᱟᱹᱭ ᱢᱮ᱾ ᱚᱱᱟ ᱨᱳᱞ ᱠᱚ ᱤᱫᱤ ᱠᱟᱛᱮ, ᱚᱱᱟ ᱨᱳᱞ ᱫᱚ ᱯᱨᱚᱛᱷᱚᱢ ᱨᱮᱫᱚ ᱨᱳᱞ ᱠᱚ ᱮᱢᱟᱫᱤᱧ ᱛᱟᱦᱮᱸᱫ ᱪᱷᱟᱰᱣᱤ᱾ ᱟᱪᱪᱷᱟ᱾ ᱚᱱᱟ ᱨᱮᱱᱟᱜ ᱨᱳᱞ, ᱚᱱᱟ ᱫᱚ ᱥᱟᱶᱛᱟ ᱩᱜᱟᱹᱲ ᱨᱮ, ᱵᱳᱭ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱶᱛᱟ ᱩᱜᱟᱹᱲ ᱨᱮ ᱦᱮᱸᱫᱮ ᱵᱤᱞᱤ᱾ ᱟᱪᱪᱷᱟ᱾ ᱟᱫᱚ ᱚᱱᱟ ᱨᱮᱫᱚ ᱪᱷᱟᱰᱣᱤ ᱨᱳᱞ ᱠᱚ ᱮᱢᱟᱫᱤᱧ ᱛᱟᱦᱮᱸᱫ᱾ ᱟᱪᱪᱷᱟ, ᱚᱱᱟᱜᱮ ᱯᱳᱭᱞᱳ ᱛᱟᱦᱮᱸ ᱠᱟᱱᱟ? ᱦᱮᱸ, ᱚᱱᱟᱜᱮ ᱯᱳᱭᱞᱳ ᱛᱟᱦᱮᱸ ᱠᱟᱱᱟ᱾ ᱟᱫᱚ ᱪᱷᱟᱰᱣᱤ ᱚᱱᱟ ᱨᱮᱫᱚ ᱫᱟᱫᱩ, ᱤᱧ ᱫᱚ ᱫᱟᱫᱩᱭ ᱛᱟᱦᱮᱸ ᱠᱟᱱ ᱛᱤᱧᱟ᱾ ᱟᱫᱚ ᱤᱧ ᱫᱚ ᱤᱧᱟᱹᱜ ᱠᱟᱹᱦᱱᱤ ᱪᱤᱠᱟᱹ ᱞᱮᱠᱟᱛᱮ ᱤᱧᱤᱧ ᱪᱷᱟᱰᱣᱤ ᱞᱮᱱᱟ ᱠᱩᱪᱤ ᱩᱢᱮᱨ ᱨᱮ᱾ ᱟᱪᱪᱷᱟ᱾ ᱟᱫᱚ ᱚᱱᱟᱜᱮ ᱩᱱᱤ ᱫᱟᱫᱩ ᱥᱟᱞᱟᱜ ᱢᱤᱫᱴᱮᱱ ᱨᱳᱞ ᱛᱟᱦᱮᱸ ᱠᱟᱱᱟ᱾ ᱟᱪᱪᱷᱟ᱾ ᱚᱱᱟ ᱨᱳᱞ ᱫᱚ, "ᱫᱟᱫᱩ, ᱫᱟᱫᱩ, ᱫᱟᱫᱩ, ᱤᱧ ᱫᱚ ᱪᱷᱟᱰᱣᱤ᱾ ᱫᱟᱫᱩ, ᱞᱟᱹᱭ ᱢᱮ ᱫᱟᱫᱩ, ᱤᱧ ᱫᱚ ᱪᱤᱠᱟᱹᱛᱤᱧ ᱪᱷᱟᱰᱣᱤᱭᱮᱱᱟ ᱫᱟᱫᱩ? ᱞᱟᱹᱭ ᱢᱮ ᱫᱟᱫᱩ, ᱤᱧ ᱫᱚ ᱪᱤᱠᱟᱹᱛᱤᱧ ᱪᱷᱟᱰᱣᱤᱭᱮᱱᱟ? ᱪᱤᱠᱟᱹᱛᱤᱧ ᱪᱷᱟᱰᱣᱤᱭᱮᱱᱟ ᱫᱟᱫᱩ? ᱞᱟᱹᱭ ᱢᱮ ᱫᱟᱫᱩ, ᱤᱧ ᱫᱚ ᱪᱤᱠᱟᱹᱛᱤᱧ ᱪᱷᱟᱰᱣᱤᱭᱮᱱᱟ ᱫᱟᱫᱩ? ᱪᱤᱠᱟᱹᱛᱤᱧ ᱪᱷᱟᱰᱣᱤᱭᱮᱱᱟ?" ᱱᱚᱜᱼᱚ ᱱᱚᱝᱠᱟᱱᱟᱜ ᱨᱳᱞ ᱠᱚ ᱮᱢᱟᱫᱤᱧ ᱛᱟᱦᱮᱸᱫ᱾ ᱟᱨ ᱥᱮᱨᱮᱧ ᱦᱚᱸ ᱛᱟᱦᱮᱸ ᱠᱟᱱ ᱛᱤᱧᱟ ᱚᱱᱟ ᱨᱮᱫᱚ ᱢᱤᱫᱴᱮᱱ ᱠᱩᱪᱤ ᱩᱢᱮᱨ ᱨᱮ᱾ ᱟᱪᱪᱷᱟ᱾ ᱚᱱᱟ ᱥᱮᱨᱮᱧ ᱫᱚ ᱚᱱᱟ ᱱᱟᱥᱮᱱᱟᱜ ᱡᱩᱫᱤ ᱞᱟᱹᱭ, ᱛᱤᱱᱟᱹᱜ ᱜᱟᱱᱤᱧ ᱩᱭᱦᱟᱹᱨ ᱫᱟᱲᱮᱭᱟᱜᱼᱟ᱾ ᱦᱮᱸ, ᱮᱠᱟᱞ ᱛᱮᱜᱮ, ᱮᱠᱟᱞ ᱛᱮᱜᱮ, ᱢᱮᱰᱟᱢ᱾ ᱚᱱᱟ ᱤᱱᱟᱹᱜ ᱜᱟᱱ ᱜᱤᱧ ᱞᱟᱹᱭᱟ᱾ ᱠᱩᱪᱤ ᱩᱢᱮᱨ ᱮᱴᱟᱜ ᱜᱮ ᱠᱷᱟᱱ ᱩᱭᱦᱟᱹᱨ ᱥᱮᱴᱮᱨᱚᱜ ᱠᱟᱱᱟ᱾ ᱟᱪᱪᱷᱟ, ᱟᱪᱪᱷᱟ᱾ ᱟᱨᱦᱚᱸ ᱢᱮᱱᱟᱜᱼᱟ ᱥᱮᱨᱮᱧ ᱫᱚ, ᱱᱚᱣᱟ ᱨᱮᱱᱟᱜ ᱫᱚ ᱟᱨᱦᱚᱸ ᱡᱤᱞᱤᱧ ᱜᱮ ᱢᱮᱱᱟᱜᱼᱟ᱾ ᱟᱪᱪᱷᱟ, ᱟᱪᱪᱷᱟ᱾ ᱟᱫᱚ ᱩᱱᱟᱹᱜ ᱴᱟᱝ ᱫᱚ ᱵᱟᱝᱞᱤᱧ ᱩᱭᱦᱟᱹᱨ ᱟᱠᱟᱫᱼᱟ ᱱᱤᱭᱟᱹ ᱢᱩᱦᱩᱨᱛᱚ ᱨᱮᱫᱚ᱾ ᱦᱮᱸ᱾ ᱮᱱᱠᱷᱟᱱ ᱜᱚᱢᱠᱮ, ᱟᱨᱚ ᱚᱱᱠᱟ ᱪᱮᱫᱠᱟ ᱤᱭᱟᱹ ᱯᱮ ᱠᱚᱨᱟᱣ ᱠᱟᱫᱟ, ᱡᱟᱦᱟᱸ ᱨᱮ ᱢᱮᱰᱟᱢ ᱦᱚᱸ ᱛᱟᱦᱮᱸ ᱠᱟᱱᱟᱭ ᱚᱱᱠᱟ ᱨᱳᱞ? ᱟᱫᱚ ᱱᱚᱣᱟ ᱫᱚ, ᱚᱱᱟ ᱫᱚ ᱯᱳᱭᱞᱳ ᱡᱚᱠᱷᱚᱱᱮ ᱪᱟᱞᱟᱣᱱᱟ, ᱟᱫᱚ ᱱᱚᱝᱠᱟᱱ ᱨᱳᱞ ᱞᱮ ᱮᱢᱟᱫᱮ ᱛᱟᱦᱮᱸᱫ ᱟᱨᱠᱤ᱾ ᱟᱪᱪᱷᱟ᱾ ᱟᱫᱚ ᱤᱱᱟᱹ ᱛᱟᱭᱚᱢ ᱫᱚ ᱫᱩᱞᱟᱹᱲ ᱰᱟᱹᱦᱤ ᱨᱮ ᱜᱤᱫᱤ ᱠᱚ ᱢᱟᱸᱰᱨᱟᱜ ᱠᱟᱱ, ᱚᱱᱟ ᱨᱮᱦᱚᱸ ᱠᱚᱨᱟᱣ ᱞᱮᱫᱟᱭ᱾ ᱟᱪᱪᱷᱟ᱾ ᱤᱱᱟᱹ ᱛᱟᱭᱚᱢᱮ ᱠᱚᱨᱟᱣ ᱠᱟᱫᱟᱭ ᱤᱭᱟᱹᱨᱮ, ᱪᱮᱫ ᱨᱮ ᱪᱤᱠᱟᱹᱭᱮᱱᱟ? ᱪᱮᱫ ᱨᱮ ᱪᱤᱠᱟᱹᱭᱮᱱᱟ? ᱪᱮᱫ ᱨᱮ ᱪᱤᱠᱟᱹᱭᱮᱱᱟ? ᱪᱮᱫ ᱨᱮ ᱪᱤᱠᱟᱹᱭᱮᱱᱟ ᱨᱮᱱᱟᱜ, ᱢᱮᱰᱟᱢ, ᱡᱟᱦᱟᱱᱟᱜ ᱚᱱᱠᱟ ᱨᱳᱞ ᱢᱚᱱᱮ ᱢᱮᱱᱟᱜ ᱛᱟᱢ ᱠᱷᱟᱱ, ᱡᱩᱫᱤᱢ ᱪᱮᱫ ᱨᱮ ᱪᱤᱠᱟᱹᱭ ᱨᱮᱱᱟᱜ ᱫᱚ ᱟᱹᱞᱤᱧ ᱜᱮᱞᱤᱧ ᱯᱟᱴ ᱛᱟᱦᱮᱸᱫ, ᱟᱡ ᱫᱚ ᱢᱟᱛᱟᱞᱮ ᱯᱟᱴ ᱛᱟᱦᱮᱸᱫ ᱨᱟᱡᱩ, ᱤᱧ ᱫᱚ ᱨᱟᱫᱷᱤ᱾ ᱟᱪᱪᱷᱟ᱾ ᱟᱹᱞᱤᱧ ᱜᱮ, ᱟᱫᱚ ᱤᱧ ᱫᱚ ᱢᱟᱛᱟᱞ ᱠᱟᱛᱮᱫ ᱜᱮ ᱫᱚᱢᱮ ᱜᱚᱧᱡᱚᱱᱟ ᱠᱤᱧᱟᱭ, ᱫᱚᱢᱮ ᱜᱮ ᱜᱚᱧᱡᱚᱱᱟ ᱠᱤᱧᱟᱭ᱾ ᱵᱩᱞ ᱦᱮᱡ ᱠᱟᱛᱮ ᱫᱟᱞ ᱛᱚᱞ, ᱴᱟᱭᱤᱢ ᱨᱮ ᱞᱟᱹᱭ ᱠᱮᱭᱟ, "ᱫᱮᱱ ᱫᱟᱠᱟ ᱩᱛᱩ ᱱᱤᱛ ᱜᱮ ᱞᱩᱣᱟᱹᱧ ᱢᱮ, ᱱᱤᱛ ᱜᱮ ᱡᱤᱞ ᱩᱛᱩ ᱥᱟᱶ ᱫᱟᱠᱟ ᱮᱢᱟᱹᱧ ᱢᱮ", ᱱᱚᱝᱠᱟᱱᱟᱜ ᱜᱚᱧᱡᱚᱱᱟ ᱟᱨᱠᱤ᱾ ᱟᱪᱪᱷᱟ᱾ ᱟᱨ ᱟᱞᱮᱭᱤᱡ ᱦᱩᱰᱤᱧᱤᱡ ᱡᱟᱦᱟᱸᱭ ᱟᱡ ᱵᱚᱭᱦᱟᱭ ᱯᱟᱴ ᱞᱮᱫᱟ, ᱩᱱᱤ ᱫᱚ, ᱟᱫᱚ ᱩᱱᱤ ᱫᱚ ᱪᱟᱹᱠᱨᱤ, ᱠᱳᱞᱠᱟᱛᱟ ᱨᱮ ᱪᱟᱹᱠᱨᱤ ᱠᱮᱭᱟᱭ ᱩᱱᱤ ᱫᱚ᱾ ᱦᱮᱸ, ᱦᱮᱸ᱾ ᱩᱱᱤ ᱜᱩᱨᱩᱯᱚᱫᱚ ᱦᱟᱸᱥᱫᱟ᱾ ᱟᱫᱚ ᱩᱱᱤ ᱨᱳᱞ ᱞᱮᱫᱟᱭ, ᱩᱱᱤ ᱫᱚ ᱪᱟᱹᱠᱨᱤ ᱠᱮᱭᱟᱭ, ᱟᱨ ᱟᱡ ᱫᱚᱭ ᱢᱟᱛᱟᱞ ᱠᱚᱜᱼᱟ᱾ ᱢᱟᱨᱟᱝ ᱵᱚᱭᱦᱟ ᱫᱚ ᱢᱟᱛᱟᱞ, ᱦᱩᱰᱤᱧ ᱵᱚᱭᱦᱟ ᱫᱚ ᱪᱟᱹᱠᱨᱤ᱾ ᱟᱪᱪᱷᱟ᱾ ᱟᱫᱚ ᱚᱱᱟ ᱯᱷᱮᱢᱮᱞᱤ ᱨᱮ ᱢᱟᱛᱟᱞ ᱯᱷᱮᱢᱮᱞᱤ ᱫᱚ ᱡᱟᱦᱟᱸ ᱦᱩᱭᱩᱜᱼᱟ, ᱡᱟᱦᱟᱸ ᱠᱷᱚᱱ ᱦᱮᱡ ᱠᱟᱛᱮ ᱟᱭᱳ ᱵᱟᱵᱟ ᱫᱟᱞ ᱛᱚᱞ, ᱱᱤᱡᱮᱨᱮᱱ ᱚᱲᱟᱜ ᱮᱨᱟ ᱫᱟᱞ ᱛᱚᱞ, ᱚᱱᱠᱟᱱᱟᱜ ᱨᱳᱞ ᱜᱮᱠᱚ ᱮᱢᱟᱫ ᱞᱤᱧ ᱛᱟᱦᱮᱸᱫ᱾ ᱟᱪᱪᱷᱟ᱾ ᱟᱫᱚ ᱚᱱᱟ ᱨᱳᱞ ᱨᱮᱫᱚ ᱫᱚᱢᱮ ᱜᱮ, ᱟᱫᱚ ᱩᱱᱨᱮ ᱩᱱᱤ ᱦᱩᱰᱤᱧ ᱵᱚᱭᱦᱟ ᱡᱚᱠᱷᱚᱱ ᱱᱩᱱᱟᱹᱜ ᱠᱚᱥᱴᱚ, ᱱᱩᱱᱟᱹᱜ ᱦᱟᱨᱠᱮᱛ, ᱡᱚᱛᱚ ᱥᱚᱵ ᱥᱚᱢᱚᱭ ᱜᱮ ᱟᱹᱞᱤᱧ ᱫᱚ ᱚᱱᱠᱟᱱᱟᱜ ᱨᱟᱜ ᱟᱨ ᱨᱟᱜ ᱯᱮᱛᱷᱮᱴᱤᱠ ᱨᱳᱞ ᱠᱚ ᱮᱢᱟᱞᱤᱧ ᱛᱟᱦᱮᱸᱫ ᱚᱱᱟ ᱯᱚᱨᱮ ᱫᱚ᱾ ᱟᱫᱚ ᱟᱹᱞᱤᱧᱟᱜ ᱤᱪᱪᱷᱟᱹ ᱫᱚ ᱛᱟᱦᱮᱸ ᱠᱟᱱᱟ ᱱᱟᱭᱤᱠᱟ, ᱟᱫᱚ ᱱᱟᱭᱤᱠᱟ ᱨᱮᱱᱟᱜ ᱫᱚ ᱟᱹᱰᱤ ᱩᱛᱟᱹᱨ ᱢᱟᱱᱮ ᱱᱚᱝᱠᱟᱱᱟᱜ ᱫᱟᱲᱮ ᱫᱚᱨᱠᱟᱨᱟ ᱡᱮ ᱢᱤᱫ ᱜᱷᱟᱹᱲᱤ ᱛᱮ ᱞᱟᱸᱫᱟᱭ ᱢᱮ, ᱢᱤᱫ ᱜᱷᱟᱹᱲᱤ ᱛᱮ ᱨᱟᱜᱽ ᱢᱮ, ᱱᱚᱣᱟ ᱠᱚ ᱪᱮᱧᱡᱽ ᱟᱨᱠᱤ᱾ ᱟᱹᱰᱤ ᱨᱚᱠᱚᱢ, ᱟᱨ ᱱᱚᱝᱠᱟ ᱯᱷᱮᱨᱠᱟᱣ ᱟᱛᱮ ᱥᱮᱨᱮᱧ ᱢᱮ, ᱟᱹᱪᱩᱨ ᱟᱛᱮ ᱥᱮᱨᱮᱧ ᱢᱮ, ᱱᱚᱝᱠᱟᱱᱟᱜ ᱟᱹᱰᱤ ᱩᱛᱟᱹᱨ᱾ ᱛᱚᱵᱮ ᱟᱹᱞᱤᱧᱟᱜ ᱤᱪᱪᱷᱟᱹ ᱫᱚ ᱛᱟᱦᱮᱸ ᱠᱟᱱᱟ ᱱᱟᱭᱤᱠᱟ ᱫᱟᱲᱮᱭᱟᱜ ᱠᱷᱟᱱᱤᱧ ᱱᱩᱭ ᱥᱟᱞᱟᱜ, ᱢᱟᱱᱮ ᱩᱱᱟᱹᱜ ᱞᱤᱧ ᱠᱩᱥᱤᱭᱟᱭᱟ ᱟᱨᱠᱤ᱾ ᱮᱠᱟᱞ ᱛᱮᱜᱮ᱾ ᱡᱮ ᱮᱴᱟᱜ ᱦᱚᱲ ᱠᱚ ᱱᱟᱭᱤᱠᱟ, ᱟᱹᱞᱤᱧ ᱫᱚ ᱠᱚᱲᱟᱢ ᱠᱮᱪᱟᱜᱚᱜ ᱞᱮᱠᱟᱞᱤᱧ ᱵᱩᱡᱷᱟᱹᱣᱟ, ᱫᱚᱢᱮ ᱠᱚᱥᱴᱚ ᱞᱤᱧ ᱵᱩᱡᱷᱟᱹᱣᱟ ᱟᱨᱠᱤ᱾ ᱦᱮᱸ, ᱦᱮᱸ᱾ ᱟᱫᱚ ᱵᱟᱹᱞᱤᱧ ᱱᱟᱭᱤᱠᱟ, ᱩᱱᱟᱹᱜ ᱫᱚ ᱵᱟᱝᱞᱤᱧ ᱨᱟᱠᱟᱵ ᱪᱟᱞᱟᱣ ᱫᱟᱲᱮ ᱠᱟᱣᱫᱟ᱾ ᱟᱪᱪᱷᱟ᱾ ᱛᱚᱵᱮ ᱨᱳᱞ ᱫᱚ ᱵᱟᱹᱞᱤᱧ ᱟᱲᱟᱜ ᱟᱠᱟᱫᱟ ᱡᱮ ᱤᱧ ᱫᱚ ᱨᱳᱞ ᱫᱚ ᱤᱢᱟᱹᱧ ᱢᱮ, ᱵᱟᱠᱷᱟᱱ ᱢᱚᱱᱮ ᱡᱤᱣᱤ ᱠᱚᱴᱷᱤᱱᱮ ᱨᱟᱜᱽ ᱛᱤᱧᱟ᱾ ᱤᱧ ᱫᱚ ᱧᱤᱫᱟᱹ ᱥᱤᱧ ᱵᱟᱹᱧ ᱛᱟᱦᱮᱸ ᱫᱟᱲᱮᱭᱟᱜᱼᱟ᱾ ᱱᱚᱣᱟ ᱟᱢ ᱚᱵᱷᱤᱱᱚᱭᱮᱢ ᱪᱟᱞᱟᱜᱼᱟ ᱟᱨ ᱤᱧ ᱡᱩᱫᱤ ᱯᱟᱴ ᱵᱟᱢ ᱤᱢᱟᱹᱧᱟ, ᱤᱧ ᱫᱚ ᱵᱟᱝᱜᱤᱧ ᱛᱟᱦᱮᱸ ᱫᱟᱲᱮᱭᱟᱜᱼᱟ, ᱠᱟᱨᱚᱱ ᱤᱧ ᱫᱚ ᱚᱱᱟ ᱫᱚᱢᱮᱧ ᱠᱩᱥᱤᱭᱟᱜᱼᱟ, ᱚᱱᱮ ᱡᱟᱛᱨᱟ, ᱱᱟᱴᱚᱠ, ᱚᱱᱟ ᱨᱳᱞ ᱠᱚ ᱫᱚᱢᱮᱧ ᱠᱩᱥᱤᱭᱟᱜᱼᱟ᱾ ᱥᱮᱨᱮᱧ ᱠᱚ, ᱤᱧ ᱡᱩᱫᱤ ᱵᱷᱟᱜᱮ ᱵᱟᱹᱧ ᱥᱮᱨᱮᱧ ᱫᱟᱲᱮᱭᱟᱜ ᱨᱮᱦᱚᱸ, ᱢᱟᱱᱮ ᱤᱧᱟᱹᱜ ᱥᱮᱨᱮᱧ ᱜᱮᱛᱤᱧ ᱡᱤᱣᱤ ᱨᱮᱱᱟᱜ ᱫᱟᱲᱮ, ᱱᱚᱝᱠᱟᱱᱟᱜ ᱵᱷᱟᱜᱮᱧ ᱵᱩᱡᱷᱟᱹᱣᱟ᱾ ᱟᱫᱚ ᱚᱱᱟ ᱠᱷᱟᱹᱛᱤᱨ ᱨᱳᱞ ᱠᱚ ᱤᱢᱟᱹᱧᱟ᱾ ᱟᱫᱚ ᱨᱳᱞ ᱦᱚᱸᱧ ᱠᱚᱨᱟᱣ ᱜᱮᱭᱟ᱾ ᱤᱧ ᱫᱚ ᱟᱹᱰᱤ ᱠᱚᱥᱴᱚ ᱛᱮ ᱱᱚᱛᱮ ᱟᱹᱞᱤᱧ ᱵᱟᱹᱵᱩ ᱫᱚ ᱦᱩᱭᱱᱟᱭ ᱪᱮᱫ ᱨᱮ ᱪᱤᱠᱟᱹᱭᱮᱱ ᱥᱮᱨᱢᱟ ᱜᱮ ᱢᱟᱨᱟᱝ ᱵᱟᱹᱵᱩᱭ ᱦᱩᱭᱮᱱ ᱛᱟᱹᱞᱤᱧᱟ᱾ ᱜᱤᱫᱽᱨᱟᱹ ᱦᱚᱸᱭ ᱦᱩᱰᱤᱧ ᱜᱮᱭᱟ᱾ ᱟᱫᱚ ᱜᱤᱫᱽᱨᱟᱹ ᱤᱫᱤ ᱠᱟᱛᱮᱫ ᱜᱮ, 1.5 ᱵᱚᱪᱷᱚᱨ ᱜᱤᱫᱽᱨᱟᱹ ᱤᱫᱤ ᱠᱟᱛᱮᱫ ᱜᱮ ᱟᱹᱞᱤᱧ ᱫᱚ ᱚᱵᱷᱤᱱᱚᱭ ᱞᱤᱧ ᱪᱟᱞᱟᱜᱼᱟ ᱟᱡ ᱥᱟᱞᱟᱜ᱾ ᱜᱤᱫᱽᱨᱟᱹ ᱦᱚᱸ ᱢᱤᱫ ᱫᱷᱟᱨᱮ ᱛᱟᱦᱮᱱᱟᱭ, ᱚᱱᱠᱟ ᱞᱮ ᱜᱤᱛᱤᱡ ᱠᱟᱠᱚᱣᱟ ᱜᱨᱤᱱ ᱨᱩᱢ ᱨᱮ, ᱟᱨ ᱜᱷᱮᱸᱴ ᱢᱚᱴ ᱡᱷᱚᱛᱚ ᱜᱮ ᱛᱟᱦᱮᱱ ᱛᱟᱞᱮᱭᱟ, ᱡᱚᱢᱟᱜ ᱠᱚᱞᱮ ᱤᱫᱤ ᱠᱟᱜᱼᱟ ᱡᱷᱚᱛᱚ ᱜᱮ, ᱫᱟᱜ ᱠᱚ᱾ ᱟᱫᱚ ᱚᱱᱠᱟ ᱠᱟᱛᱮᱫ ᱜᱮ ᱚᱵᱷᱤᱱᱚᱭ ᱠᱚᱫᱚ ᱮᱦᱚᱵ ᱦᱩᱭ ᱠᱟᱱᱟ ᱥᱮ ᱪᱟᱞᱟᱣ ᱤᱫᱤ ᱦᱩᱭ ᱠᱟᱱᱟ ᱠᱚᱥᱴᱚ ᱛᱟᱞᱟ ᱛᱮᱜᱮ᱾ ᱛᱟᱨᱯᱚᱨᱮ ᱨᱩᱣᱟᱹᱲ ᱦᱮᱡ ᱠᱟᱛᱮ ᱦᱚᱸ ᱟᱹᱞᱤᱧᱟᱜ ᱫᱚ ᱤᱥᱤᱱ ᱵᱟᱥᱟᱝ ᱡᱷᱚᱛᱚ ᱠᱤᱪᱷᱩ ᱟᱡ ᱫᱚᱭ ᱡᱟᱹᱯᱤᱫᱟ, ᱠᱚᱲᱟ ᱜᱤᱫᱽᱨᱟᱹ ᱠᱟᱱᱟᱭ, ᱟᱡ ᱫᱚ ᱦᱮᱡ ᱮᱱᱟᱭ, ᱩᱱᱟᱹᱜ ᱠᱟᱹᱢᱤ ᱫᱚ ᱵᱟᱭ ᱛᱟᱦᱮᱱ ᱛᱟᱭᱟ᱾ ᱟᱹᱞᱤᱧ ᱫᱚ ᱛᱩᱯᱩ ᱥᱟᱯᱷᱟ ᱠᱟᱛᱮ ᱦᱟᱱᱦᱟᱨ ᱦᱚᱧᱦᱟᱨ ᱢᱮᱱᱟᱜ ᱠᱚᱣᱟ, ᱟᱨᱚ ᱡᱟᱦᱟᱸᱭ ᱠᱚᱦᱚᱸ ᱠᱚ ᱢᱤᱫ ᱵᱟᱨ ᱠᱚ ᱛᱟᱦᱮᱱᱟ, ᱛᱟᱦᱞᱮ ᱤᱥᱤᱱ ᱵᱟᱥᱟᱝ ᱟᱹᱞᱤᱧ ᱫᱚ ᱟᱫᱚ ᱵᱟᱹᱞᱤᱧ ᱡᱟᱹᱯᱤᱫᱟ᱾ ᱜᱟᱹᱰᱤ ᱨᱮᱦᱚᱸ ᱚᱱᱠᱟ ᱜᱮ ᱪᱮᱫ ᱞᱮᱠᱟ ᱞᱤᱧ ᱫᱩᱲᱩᱵ ᱠᱚᱜᱼᱟ ᱚᱱᱠᱟ ᱜᱮᱞᱤᱧ ᱛᱟᱦᱮᱱᱟ ᱜᱤᱫᱽᱨᱟᱹ ᱦᱚᱵᱚᱨ ᱠᱟᱛᱮ᱾ ᱟᱠᱚ ᱫᱚᱠᱚ ᱰᱚᱞᱟᱜᱼᱟ, ᱟᱹᱞᱤᱧ ᱫᱚ ᱵᱟᱹᱞᱤᱧ ᱰᱚᱞᱟᱜᱼᱟ, ᱩᱱᱟᱹᱜ ᱜᱮ ᱢᱚᱱᱮ ᱠᱮᱴᱮᱡ ᱞᱤᱧ ᱛᱟᱹᱞᱤᱧᱟ ᱟᱨᱠᱤ᱾ ᱜᱤᱫᱽᱨᱟᱹ ᱯᱟᱞᱮᱱᱮ ᱴᱷᱚᱠᱟᱜ ᱛᱤᱧ ᱥᱮ ᱤᱧᱤᱧ ᱴᱷᱚᱠᱟᱜᱼᱟ, ᱤᱧ ᱫᱚ ᱡᱟᱹᱯᱤᱫ ᱨᱮᱦᱚᱸ ᱞᱤᱧ, ᱟᱹᱞᱤᱧ ᱫᱚ ᱠᱚᱴᱷᱤᱱ ᱥᱚᱡᱟᱜᱽ ᱛᱮᱞᱤᱧ ᱡᱟᱹᱯᱤᱫᱟ ᱟᱨᱠᱤ, ᱢᱟᱱᱮ ᱜᱮᱭᱟᱱ ᱛᱟᱦᱮᱸ ᱠᱟᱛᱮ᱾ ᱟᱫᱚ ᱦᱮᱡ ᱠᱟᱛᱮ ᱠᱟᱹᱢᱤᱭᱟᱞᱤᱧ, ᱤᱥᱤᱱ ᱵᱟᱥᱟᱝ ᱡᱷᱚᱛᱚᱣᱟᱜ ᱥᱟᱹᱛ ᱠᱟᱛᱮ, ᱡᱷᱚᱛᱚ ᱦᱚᱲ ᱮᱢ ᱠᱟᱛᱮ ᱟᱫᱚ ᱟᱹᱞᱤᱧ ᱫᱚᱞᱤᱧ ᱵᱤᱥᱨᱟᱢᱟ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱯᱟᱴ ᱠᱚᱦᱚᱸ ᱱᱩᱭᱟᱜ ᱱᱚᱝᱠᱟ ᱜᱮ ᱡᱚᱴᱤᱞ ᱛᱟᱭᱟ ᱚᱞ ᱫᱚ, ᱚᱱᱟ ᱥᱚᱝᱵᱤᱫᱷᱟᱱ ᱨᱮᱱᱟᱜ ᱵᱷᱟᱥᱟ ᱞᱮᱠᱟ ᱜᱮ ᱡᱚᱴᱤᱞᱟ᱾ ᱟᱪᱪᱷᱟ᱾ ᱟᱫᱚ ᱟᱞᱮ ᱠᱚᱫᱚ ᱩᱱᱟᱹᱜ ᱫᱚ ᱩᱱ ᱥᱚᱢᱚᱭ ᱨᱮ ᱱᱚᱱ ᱢᱮᱴᱨᱤᱠ ᱠᱟᱱᱟᱞᱤᱧ, ᱟᱹᱞᱤᱧ ᱫᱚ ᱩᱱᱟᱹᱜ ᱫᱚ ᱚᱱᱟ ᱜᱚᱦᱚᱲ ᱫᱚ ᱠᱟᱹᱴᱤᱡ ᱡᱚᱴᱤᱞᱚᱜ ᱪᱚᱴ ᱠᱟᱛᱮ ᱦᱟᱛᱟᱣ ᱠᱟᱹᱴᱤᱡ ᱦᱟᱛᱟᱣ ᱠᱟᱹᱴᱤᱡ ᱡᱳᱨᱚᱜ ᱜᱮᱭᱟ, ᱛᱚᱵᱩ ᱞᱤᱧ ᱪᱷᱩᱴᱟᱹᱣ ᱠᱚᱜᱼᱟ ᱟᱨᱠᱤ᱾ ᱮᱠᱟᱞ ᱛᱮᱜᱮ᱾ ᱡᱮ ᱱᱚᱣᱟ ᱫᱚ ᱠᱚᱴᱷᱤᱱ ᱵᱷᱟᱥᱟ ᱠᱟᱱᱟ, ᱡᱮ ᱥᱚᱝᱵᱤᱫᱷᱟᱱ ᱨᱮᱱᱟᱜ ᱡᱟᱦᱟᱸ ᱠᱚ ᱵᱷᱟᱥᱟ, ᱟᱹᱱ ᱟᱹᱨᱤ ᱵᱷᱟᱥᱟ, ᱚᱱᱠᱟ ᱜᱮ ᱠᱮᱴᱮᱡᱼᱟ ᱱᱚᱣᱟ ᱵᱷᱟᱥᱟ ᱠᱚᱫᱚ᱾ ᱟᱫᱚ ᱚᱱᱠᱟᱱᱟᱜ ᱚᱞ ᱠᱟᱱᱟ᱾ ᱚᱱᱟ ᱛᱮᱞᱤᱧ ᱞᱟᱹᱭᱟ, ᱡᱟᱦᱟᱸᱭ ᱠᱚᱢ ᱚᱞᱚᱜ ᱯᱟᱲᱦᱟᱜ ᱨᱮᱱ ᱵᱟᱹᱵᱩ ᱢᱟᱹᱭ ᱛᱟᱠᱚ, ᱱᱩᱭᱟᱜ ᱡᱟᱛᱨᱟ ᱫᱚ ᱩᱱᱟᱹᱜ ᱴᱟ ᱫᱚ ᱵᱟᱝ ᱠᱚ ᱵᱩᱡᱷᱟᱹᱣ ᱫᱟᱲᱮᱭᱟᱜᱼᱟ ᱡᱟᱹᱱᱤᱡ ᱠᱷᱟᱱ, ᱟᱹᱞᱤᱧ ᱞᱤᱧ ᱢᱚᱱᱮᱭᱟ᱾ ᱡᱟᱦᱟᱸᱭ ᱠᱚᱢ ᱠᱚ ᱯᱟᱲᱦᱟᱣ ᱟᱠᱟᱱᱟ, ᱢᱟᱱᱮ ᱡᱚᱴᱤᱞ ᱧᱚᱜ ᱜᱮᱭᱟ, ᱚᱱᱟ ᱢᱚᱱᱮ ᱨᱮ ᱠᱷᱟᱹᱲ ᱦᱩᱭᱩᱜᱼᱟ, ᱤᱫᱤ ᱦᱩᱭᱩᱜᱼᱟ ᱢᱟᱭᱤᱱᱰ ᱨᱮ, ᱢᱟᱱᱮ ᱚᱱᱠᱟ ᱟᱹᱞᱤᱧᱟᱜ ᱢᱚᱱᱮ ᱞᱮᱠᱟ ᱛᱮᱞᱤᱧ ᱢᱚᱱᱮᱭᱟ᱾ ᱛᱟᱨᱯᱚᱨᱮ ᱟᱫᱚ ᱪᱷᱩᱴᱟᱹᱣ ᱠᱚᱜᱼᱟ ᱞᱤᱧ ᱨᱟᱱᱱᱟ ᱚᱲᱟᱜ, ᱚᱱᱟ ᱫᱟᱠᱟ ᱚᱲᱟᱜ ᱨᱮᱜᱮ ᱠᱷᱩᱱᱛᱤ ᱦᱚᱸᱞᱤᱧ ᱜᱷᱟᱱᱴᱟᱭᱟ, ᱤᱥᱤᱱᱟᱞᱤᱧ, ᱵᱟᱥᱟᱝᱟᱞᱤᱧ, ᱟᱨ ᱵᱳᱭ ᱞᱤᱧ, ᱚᱱᱟ ᱠᱷᱟᱛᱟ ᱞᱤᱧ ᱫᱚᱦᱚ ᱠᱟᱜᱼᱟ, ᱵᱟᱠᱷᱟᱱᱮ ᱮᱜᱮᱨ ᱞᱤᱧᱟ᱾ ᱞᱟᱹᱭᱟᱭ, "ᱵᱟᱢ ᱯᱟᱴ ᱫᱟᱲᱮᱭᱟᱜᱼᱟ ᱟᱨ ᱯᱟᱴᱮᱢ ᱦᱟᱛᱟᱣ ᱠᱟᱫᱟ, ᱟᱢ ᱤᱧᱮᱢ ᱞᱟᱡᱟᱣ ᱚᱯᱚᱢᱟᱱᱤᱧᱟ᱾" ᱟᱫᱚ ᱚᱱᱠᱟ ᱠᱟᱛᱮ ᱢᱩᱠᱷᱚᱥᱛᱚᱭᱟᱞᱤᱧ, ᱢᱩᱠᱷᱚᱥᱛᱚᱭᱟᱞᱤᱧ, ᱟᱨ ᱤᱭᱟᱹᱥᱟᱹᱞ ᱠᱚᱫᱚ ᱠᱚᱢ ᱠᱚ ᱤᱫᱤ ᱞᱤᱧᱟ᱾ ᱟᱫᱚ ᱢᱩᱠᱷᱚᱥᱛᱚ ᱠᱟᱛᱮ ᱜᱮ ᱟᱹᱞᱤᱧ ᱫᱚ ᱥᱴᱮᱡᱽ ᱨᱮᱞᱤᱧ ᱟᱬᱜᱚᱱᱟ᱾ ᱟᱪᱪᱷᱟ, ᱟᱪᱪᱷᱟ, ᱟᱪᱪᱷᱟ᱾ ᱟᱫᱚ ᱩᱱ ᱥᱚᱢᱚᱭ ᱚᱱᱟᱞᱤᱧ ᱨᱳᱞ ᱠᱮᱫᱟ᱾ ᱟᱫᱚ ᱡᱚᱠᱷᱚᱱ ᱫᱚᱢᱮ ᱜᱚᱧᱡᱚᱱᱟ ᱨᱳᱞ, ᱟᱫᱚ ᱩᱱᱤ ᱦᱩᱰᱤᱧ ᱵᱟᱹᱵᱩ ᱫᱚ ᱪᱟᱹᱠᱨᱤ ᱪᱟᱞᱟᱜᱼᱟᱭ᱾ ᱟᱫᱚ ᱱᱚᱣᱟ ᱢᱟᱛᱟᱞ ᱴᱮᱴᱟ ᱯᱟᱹᱯᱤ ᱨᱳᱞ ᱛᱚ ᱮᱢ ᱫᱟᱞᱮᱫ ᱞᱤᱧᱟᱭ, ᱛᱚᱞᱮᱫ ᱞᱤᱧᱟᱭ, ᱜᱚᱦᱚᱲᱮᱫ ᱞᱤᱧᱟᱭ, ᱴᱟᱭᱤᱢ ᱨᱮ ᱫᱟᱠᱟ ᱩᱛᱩ ᱡᱤᱞ ᱧᱟᱢ ᱦᱩᱭᱩᱜᱼᱟ, ᱠᱚᱭᱮᱫ ᱞᱤᱧᱟᱭ, ᱟᱨ ᱟᱹᱞᱤᱧ ᱫᱚ ᱚᱠᱟ ᱨᱮᱞᱤᱧ ᱧᱟᱢᱟ ᱵᱟᱭ ᱟᱹᱜᱩ ᱞᱮᱠᱷᱟᱱ ᱫᱚ ᱚᱱᱠᱟᱱᱟᱜ ᱨᱳᱞ᱾ ᱟᱫᱚ ᱩᱱ ᱥᱚᱢᱚᱭ ᱟᱫᱚ ᱩᱱᱤ ᱞᱤᱧ ᱢᱮᱛᱟᱭ ᱠᱟᱱᱟ, ᱩᱱᱤ ᱡᱟᱦᱟᱸ ᱫᱚ ᱮᱨᱮᱞᱤᱧ ᱠᱚᱲᱟ, ᱟᱫᱚ ᱢᱮᱛᱟᱭ ᱠᱟᱱᱟᱞᱤᱧ ᱱᱚᱝᱠᱟᱱᱟᱜ ᱨᱳᱞ, "ᱦᱚᱯᱚᱱ ᱵᱟᱹᱵᱩ, ᱦᱚᱯᱚᱱ ᱵᱟᱹᱵᱩ, ᱟᱢ ᱢᱟᱛᱚ ᱠᱳᱞᱠᱟᱛᱟ ᱪᱟᱹᱠᱨᱤ ᱮᱢ ᱪᱟᱞᱟᱜ ᱠᱟᱱᱟ, ᱦᱚᱯᱚᱱ ᱵᱟᱹᱵᱩ, ᱦᱚᱯᱚᱱ ᱵᱟᱹᱵᱩ, ᱟᱢ ᱫᱟᱫᱟ ᱢᱟᱱᱟ ᱦᱚᱴᱚ ᱠᱟᱭ ᱢᱮ ᱦᱚᱯᱚᱱ ᱵᱟᱹᱵᱩ, ᱟᱞᱮ ᱭᱳ ᱵᱟᱵᱟ ᱛᱟᱹᱠᱤᱱ ᱦᱚᱸ ᱫᱤᱱᱮ ᱫᱟᱞ ᱛᱚᱞ ᱠᱤᱱᱟ ᱦᱚᱯᱚᱱ ᱵᱟᱹᱵᱩ, ᱟᱨ ᱤᱧ ᱦᱚᱸ ᱫᱤᱱᱮ ᱜᱚᱧᱡᱚᱱᱟᱧᱟ ᱦᱚᱯᱚᱱ ᱵᱟᱹᱵᱩ, ᱦᱚᱯᱚᱱ ᱵᱟᱹᱵᱩ, ᱟᱨ ᱡᱟᱦᱟᱸ ᱛᱤᱥ ᱠᱚᱨᱮ ᱴᱟᱠᱟ ᱯᱚᱭᱥᱟ ᱫᱚ ᱠᱳᱞ ᱟᱞᱮ ᱢᱮ ᱦᱚᱯᱚᱱ ᱵᱟᱹᱵᱩ, ᱴᱟᱠᱟ ᱯᱚᱭᱥᱟ ᱫᱚ ᱠᱳᱞ ᱟᱞᱮ ᱢᱮ ᱦᱚᱯᱚᱱ ᱵᱟᱹᱵᱩ, ᱠᱳᱞ ᱟᱞᱮ ᱢᱮ᱾" ᱱᱚᱜᱼᱚ ᱱᱚᱝᱠᱟ ᱠᱟᱛᱮᱫ ᱞᱤᱧ ᱢᱮᱛᱟᱭ ᱛᱟᱦᱮᱸᱫ᱾ ᱟᱫᱚ ᱩᱱᱤ ᱦᱚᱸᱭ ᱞᱟᱹᱭᱟ, ᱥᱩᱫᱷᱩ ᱩᱱᱤ ᱫᱚ ᱱᱚᱝᱠᱟᱭ ᱞᱟᱹᱭᱟ, "ᱦᱤᱞᱤ, ᱦᱤᱞᱤ", ᱢᱟᱱᱮ ᱟᱡ ᱦᱚᱸ ᱟᱵᱮᱜᱮ ᱵᱩᱡᱷᱟᱹᱣᱟ ᱡᱮ ᱥᱟᱹᱨᱤᱜᱮ ᱱᱩᱠᱩ ᱤᱧᱟᱹᱜ ᱯᱷᱮᱢᱮᱞᱤ ᱨᱮ ᱤᱧ ᱫᱚᱧ ᱪᱟᱹᱠᱨᱤᱭᱟ ᱟᱨ ᱤᱧᱟᱹᱜ ᱯᱷᱮᱢᱮᱞᱤ ᱨᱮ ᱱᱚᱝᱠᱟᱱ ᱠᱚᱥᱴᱚ ᱛᱟᱠᱚ, ᱚᱱᱟ ᱠᱚᱥᱴᱚ᱾ ᱟᱨ ᱟᱹᱞᱤᱧ ᱫᱚ ᱵᱟᱥᱛᱚᱵ ᱨᱮᱞᱤᱧ ᱵᱚᱞᱚᱱ ᱛᱟᱦᱮᱸᱫ, ᱯᱮᱛᱷᱮᱴᱤᱠ ᱥᱤᱱ ᱨᱮ ᱟᱹᱞᱤᱧ ᱫᱚ ᱥᱟᱹᱨᱤ, ᱢᱟᱱᱮ ᱮᱢᱚᱱ ᱵᱟᱥᱛᱚᱵ ᱨᱮᱞᱤᱧ ᱵᱚᱞᱚ ᱩᱛᱟᱹᱨᱚᱜᱼᱟ ᱡᱮ ᱥᱟᱹᱨᱤᱜᱮ ᱱᱚᱣᱟ ᱫᱚ ᱜᱷᱚᱴᱚᱱᱟ ᱠᱟᱱᱟ᱾ ᱟᱵᱚᱣᱟᱜ ᱥᱚᱢᱟᱡᱽ ᱨᱮᱱᱟᱜ ᱡᱟᱦᱟᱸ ᱪᱤᱛᱟᱹᱨ, ᱱᱚᱝᱠᱟ ᱜᱮᱞᱤᱧ ᱧᱮᱞ ᱟᱠᱟᱫ ᱠᱚᱣᱟ, ᱟᱛᱳ ᱴᱚᱞᱟ ᱯᱟᱲᱟ ᱨᱮᱞᱤᱧ ᱦᱟᱨᱟ ᱟᱠᱟᱱᱟ, ᱱᱚᱝᱠᱟ ᱠᱚ ᱜᱚᱧᱡᱚᱱᱟ ᱠᱚᱣᱟ, ᱫᱟᱞ ᱠᱚᱣᱟ ᱠᱚ, ᱟᱨ ᱚᱱᱟ ᱠᱚᱞᱤᱧ ᱧᱮᱞ ᱠᱟᱱᱛᱮ ᱢᱚᱱᱮ ᱡᱤᱣᱤ ᱨᱮ ᱠᱷᱩᱵ ᱠᱚᱥᱴᱚ ᱞᱤᱧ ᱧᱟᱢᱟ᱾ ᱟᱨ ᱚᱱᱟ ᱨᱮᱜᱮ ᱟᱹᱞᱤᱧ ᱫᱚ ᱥᱟᱹᱨᱤ ᱜᱮᱞᱤᱧ ᱨᱳᱞᱮᱫ ᱞᱮᱠᱟ ᱵᱚᱞᱚ ᱩᱱ ᱫᱚᱞᱤᱧ ᱵᱚᱞᱚ ᱟᱠᱟᱱᱟ᱾ ᱟᱹᱞᱤᱧ ᱫᱚ ᱟᱫᱚ ᱵᱟᱹᱞᱤᱧ ᱩᱭᱦᱟᱹᱨᱟ ᱱᱚᱣᱟ ᱡᱮ ᱚᱠᱟᱨᱮ ᱪᱮᱫ ᱚᱵᱷᱤᱱᱚᱭ ᱠᱟᱱᱟ ᱥᱮ ᱱᱚᱣᱟ ᱫᱚ ᱵᱟᱥᱛᱚᱵ ᱡᱚᱜᱚᱛ ᱠᱟᱱᱟ, ᱱᱚᱜᱼᱚ ᱱᱚᱝᱠᱟ ᱨᱳᱞ ᱠᱚᱞᱤᱧ ᱠᱚᱨᱟᱣᱟ᱾ ᱥᱟᱨ, ᱮᱱᱠᱷᱟᱱ ᱟᱨᱚ ᱡᱟᱦᱟᱱᱟᱜ ᱚᱱᱠᱟ ᱨᱳᱞ ᱠᱚ ᱢᱤᱫ ᱥᱟᱝ ᱛᱮᱵᱤᱱ ᱠᱚᱨᱟᱣ ᱠᱟᱫᱟ, ᱚᱱᱠᱟ ᱡᱟᱦᱟᱱᱟᱜ ᱩᱭᱦᱟᱹᱨ ᱠᱚ ᱢᱮᱱᱟᱜ ᱛᱟᱢᱟ? ᱟᱫᱚ ᱡᱷᱚᱛᱚ ᱠᱷᱚᱱ ᱫᱚ ᱵᱟᱹᱲᱛᱤ ᱫᱚ ᱱᱚᱣᱟᱴᱟᱜ ᱜᱮ ᱛᱟᱦᱮᱸ ᱠᱟᱱᱟ, ᱪᱮᱫ ᱨᱮ ᱪᱤᱠᱟᱹᱭᱮᱱᱟ ᱨᱮᱜᱮ᱾ ᱟᱫᱚ ᱱᱚᱣᱟᱴᱟᱜ ᱜᱮᱛᱚ ᱫᱚᱢᱮ ᱜᱚᱴᱟ ᱜᱮ ᱵᱤᱦᱟᱨ, ᱩᱲᱤᱥᱥᱟ, ᱵᱮᱝᱜᱚᱞ ᱜᱚᱴᱟ ᱞᱮ ᱥᱩᱯᱟᱨ ᱦᱤᱴ ᱞᱮ ᱪᱮᱫ ᱨᱮ ᱪᱤᱠᱟᱹᱭᱮᱱᱟ ᱠᱷᱚᱱ ᱜᱮ ᱟᱨᱠᱤ᱾ ᱟᱫᱚ ᱱᱚᱣᱟᱴᱟᱜ ᱜᱮ ᱡᱷᱚᱛᱚ ᱠᱷᱚᱱ ᱤᱯᱷᱮᱠᱴᱤᱵᱷ ᱠᱟᱱᱟ ᱟᱨᱠᱤ ᱜᱟᱭᱟᱱ ᱛᱟᱞᱟ ᱛᱮᱫᱚ᱾ ᱟᱨᱚ ᱮᱴᱟᱜᱟᱜ ᱠᱚ ᱟᱨᱦᱚᱸ ᱠᱚᱨᱟᱣ ᱫᱚ ᱦᱩᱭ ᱟᱠᱟᱱ ᱜᱮᱭᱟ, ᱟᱫᱚ ᱢᱤᱫ ᱫᱷᱟᱣ ᱛᱮᱫᱚ ᱦᱳᱭᱛᱳ ᱚᱱᱟ ᱫᱚ ᱵᱟᱹᱞᱤᱧ ᱠᱚᱨᱟᱣ ᱟᱠᱟᱫᱟ ᱟᱨᱠᱤ᱾ ᱟᱪᱪᱷᱟ, ᱟᱪᱪᱷᱟ᱾ ᱱᱚᱜᱼᱚ ᱱᱚᱝᱠᱟᱱᱟᱜ ᱨᱳᱞ ᱠᱚᱫᱚ ᱟᱨᱠᱤ᱾ ᱟᱨ ᱱᱚᱣᱟ ᱨᱮ ᱟᱹᱞᱤᱧ ᱢᱤᱫᱴᱮᱱ ᱞᱤᱧ ᱢᱮᱱᱮᱫᱼᱟ, ᱟᱫᱚ ᱱᱚᱣᱟ ᱨᱮᱫᱚ ᱪᱷᱩᱴᱠᱤ ᱵᱩᱲᱠᱤ ᱟᱡ ᱫᱚᱭ ᱨᱳᱞᱟ, ᱢᱟᱛᱟᱞ ᱫᱚ ᱢᱟᱛᱟᱞ ᱜᱮ, ᱱᱚᱛᱮ ᱫᱚ ᱟᱨᱦᱚᱸ ᱪᱷᱩᱴᱠᱤ ᱟᱹᱜᱩᱭ ᱠᱟᱱᱟ, ᱟᱡ ᱫᱚ ᱟᱨᱦᱚᱸ ᱱᱟᱭᱚᱠ ᱠᱟᱱᱟᱭ, ᱢᱟᱱᱮ ᱪᱷᱩᱴᱠᱤ ᱥᱟᱞᱟᱜ ᱮ ᱥᱮᱨᱮᱧ ᱮᱫᱟ, ᱮᱱᱮᱡ ᱮᱫᱟᱭ, ᱥᱮᱨᱮᱧ ᱮᱫᱟ ᱠᱤᱱ, ᱪᱷᱩᱴᱠᱤ ᱟᱨᱦᱚᱸᱭ ᱟᱹᱜᱩᱭᱮ ᱞᱟᱹᱜᱤᱫ᱾ ᱟᱨ ᱚᱱᱟ ᱟᱫᱚ ᱡᱚᱠᱷᱚᱱ ᱜᱮ ᱟᱹᱠᱤᱱ ᱫᱚ ᱪᱷᱩᱴᱠᱤ ᱟᱹᱜᱩᱭᱮ ᱞᱟᱹᱜᱤᱫᱚᱜ ᱠᱟᱱᱟᱭ, ᱟᱹᱞᱤᱧ ᱫᱚ ᱵᱩᱡᱷᱟᱹᱣ ᱠᱟᱫᱟᱞᱤᱧ ᱱᱚᱝᱠᱟᱱᱟᱜ ᱵᱮᱯᱟᱨ ᱨᱮ ᱱᱩᱭᱮ ᱥᱮᱱ ᱟᱠᱟᱱᱟ᱾ ᱛᱟᱦᱞᱮ ᱩᱱ ᱥᱚᱢᱚᱭ ᱟᱫᱚ ᱢᱟᱱᱮ ᱚᱱᱠᱟᱱᱟᱜ ᱨᱳᱞ ᱜᱮ ᱮᱢ ᱠᱟᱜ ᱞᱤᱧᱟᱭ᱾ ᱟᱫᱚ ᱟᱹᱞᱤᱧ ᱦᱚᱸ ᱯᱟᱴᱷᱮ ᱪᱷᱩᱴᱠᱤ ᱫᱚ ᱟᱹᱜᱩᱭᱮ ᱠᱟᱱᱟᱭ, ᱟᱹᱠᱤᱱ ᱫᱚᱞᱮ ᱥᱮᱨᱮᱧ ᱞᱟᱞᱮ ᱞᱟᱞᱮᱜ ᱠᱟᱱᱟᱭ, ᱟᱡ ᱫᱚ ᱪᱷᱩᱴᱠᱤ ᱟᱛᱮ ᱥᱴᱮᱡᱽ ᱨᱮ ᱥᱮᱨᱮᱧ ᱮᱫᱟᱭ, ᱟᱨ ᱟᱹᱞᱤᱧ ᱫᱚ ᱜᱨᱤᱱ ᱨᱩᱢ ᱨᱮ, ᱡᱟᱦᱟᱸ ᱫᱚ ᱢᱚᱱᱮᱭᱟᱵᱚᱱ ᱚᱲᱟᱜ, ᱚᱱᱟ ᱜᱨᱤᱱ ᱨᱩᱢ ᱨᱮ ᱟᱹᱞᱤᱧ ᱫᱚᱞᱤᱧ ᱪᱷᱟᱴᱯᱟᱴᱟᱜ ᱠᱟᱱᱟ᱾ ᱩᱱᱫᱚ ᱡᱚᱱᱚᱜ ᱢᱩᱴᱤ ᱞᱤᱧ ᱯᱟᱸᱡᱟᱭᱮᱫᱟ, ᱟᱨ ᱥᱟᱶᱛᱮ ᱟᱹᱞᱤᱧᱟᱜ ᱜᱮᱸᱫᱟᱜ ᱞᱤᱧ ᱯᱟᱴᱷᱮ ᱠᱮᱴᱮᱡᱮᱫ ᱛᱟᱹᱞᱤᱧᱟ᱾ ᱯᱟᱴᱷᱮ ᱠᱮᱴᱮᱡ ᱠᱟᱛᱮ ᱟᱫᱚ ᱟᱹᱞᱤᱧ ᱦᱚᱸᱧ ᱞᱟᱹᱭᱫᱟ, "ᱦᱟᱯᱮ, ᱞᱟᱞᱮ ᱞᱟᱞᱮ ᱞᱟᱝ ᱚᱰᱚᱝᱮᱫ ᱛᱟᱢᱟ, ᱦᱟᱯᱮ᱾" ᱚᱱᱠᱟ ᱠᱟᱛᱮ ᱟᱹᱞᱤᱧ ᱦᱚᱸ ᱡᱚᱱᱚᱜ ᱢᱩᱴᱤ ᱟᱛᱮ ᱞᱤᱧ ᱪᱟᱞᱟᱜ ᱠᱟᱱᱟ᱾ ᱚᱱᱠᱟ ᱟᱫᱚ ᱛᱟᱯᱟᱢ ᱮᱱᱟᱞᱤᱧ, ᱪᱷᱩᱴᱠᱤ ᱵᱩᱲᱠᱤ ᱠᱷᱩᱵ ᱜᱮᱞᱤᱧ ᱛᱟᱯᱟᱢ ᱥᱤᱱ ᱪᱟᱞᱟᱣᱮᱱ ᱛᱟᱹᱞᱤᱧᱟ᱾ ᱦᱮᱸ᱾ ᱱᱚᱜᱼᱚ ᱱᱚᱝᱠᱟᱱᱟᱜ ᱟᱨᱠᱤ ᱨᱳᱞ ᱠᱚᱠᱚ ᱮᱢᱟᱞᱤᱧ ᱛᱟᱦᱮᱸᱫ᱾ ᱟᱨᱦᱚᱸ ᱢᱮᱰᱟᱢ, ᱚᱱᱠᱟ ᱡᱟᱦᱟᱸᱭ ᱚᱱᱠᱟ ᱨᱳᱞ ᱠᱚ ᱠᱚᱨᱟᱣ ᱠᱟᱫᱟ, ᱡᱟᱦᱟᱸᱴᱟᱜ ᱟᱢᱟᱜ ᱱᱤᱛᱚᱜ ᱦᱚᱸ ᱩᱭᱦᱟᱹᱨ ᱢᱮᱱᱟᱜ ᱜᱮᱭᱟ ᱵᱟ ᱟᱢ ᱦᱚᱸ ᱟᱹᱰᱤ ᱵᱮᱥᱮᱢ ᱵᱩᱡᱷᱟᱹᱣ ᱠᱟᱫᱟ, ᱚᱱᱠᱟ ᱠᱳᱱᱳ ᱨᱳᱞ ᱠᱚ ᱢᱮᱱᱟᱜᱼᱟ ᱡᱟᱦᱟᱸᱴᱟᱜ ᱮᱢ ᱩᱭᱦᱟᱹᱨ ᱫᱚᱦᱚ ᱟᱠᱟᱫ ᱜᱮᱭᱟ ᱟᱨ ᱟᱹᱰᱤ ᱜᱟᱱ ᱜᱮ ᱵᱷᱟᱜᱮᱢ ᱵᱩᱡᱷᱟᱹᱣ ᱟᱠᱟᱫ ᱛᱟᱢᱟ? ᱟᱪᱪᱷᱟ᱾ ᱟᱨ ᱢᱤᱫᱴᱮᱱ ᱫᱚ ᱚᱱᱟ ᱫᱚ ᱤᱧ ᱠᱷᱮᱨᱣᱟᱞᱤᱧ ᱢᱟᱢᱮᱱ ᱠᱟᱴ ᱨᱮ ᱚᱱᱟ ᱨᱳᱞ ᱫᱚ ᱮᱢᱟᱫᱤᱧ ᱛᱟᱦᱮᱸᱫ ᱮ, ᱛᱤᱨᱤ ᱥᱤᱯᱟᱹᱦᱤ ᱨᱳᱞ᱾ ᱚᱱᱟ ᱫᱚ ᱚᱱᱟ ᱥᱟᱫᱚᱢ ᱪᱮᱛᱟᱱ ᱛᱤᱧ ᱪᱟᱞᱟᱜᱼᱟ ᱠᱟᱴᱟᱯ ᱠᱟᱴᱟᱯ᱾ ᱟᱪᱪᱷᱟ᱾ ᱚᱱᱟ ᱡᱩᱫᱤ ᱠᱟᱹᱴᱤᱡ ᱮᱢ ᱦᱮᱸ, ᱚᱱᱟ ᱫᱚ ᱚᱱᱟ ᱡᱤᱱᱥ ᱯᱮᱱᱴ ᱦᱚᱸ ᱵᱟᱠᱚ, ᱚᱱᱟ ᱫᱚ ᱢᱤᱫᱴᱮᱱ ᱡᱤᱱᱥ ᱯᱮᱱᱴ ᱴᱚᱯ ᱠᱚ ᱱᱚᱝᱠᱟᱱᱟᱜ, ᱢᱟᱱᱮ ᱠᱚᱲᱟ ᱜᱤᱫᱽᱨᱟᱹ ᱡᱟᱢᱟ ᱜᱮ ᱚᱱᱟ ᱠᱚᱫᱚ ᱛᱟᱦᱮᱱᱟ ᱟᱨᱠᱤ᱾ ᱦᱮᱸ᱾ ᱟᱨ ᱴᱩᱯᱤ ᱴᱩᱯᱤ ᱦᱚᱨᱚᱜ ᱠᱟᱛᱮ ᱥᱟᱫᱚᱢ ᱪᱮᱛᱟᱱ ᱛᱮ ᱪᱟᱞᱟᱣ ᱦᱩᱭᱩᱜᱼᱟ, ᱚᱱᱟ ᱫᱚ ᱛᱤᱨᱤ ᱥᱤᱯᱟᱹᱦᱤ ᱢᱮᱱᱛᱮ᱾ ᱚᱱᱟ ᱨᱳᱞ ᱦᱚᱸ ᱮᱢᱟᱫᱤᱧ ᱛᱟᱦᱮᱸᱫ ᱠᱚ᱾ ᱟᱫᱚ ᱚᱱᱟ ᱨᱳᱞ ᱨᱮᱱᱟᱜ ᱩᱱᱟᱹᱜ ᱠᱟᱹᱦᱱᱤ ᱠᱟᱛᱷᱟ ᱠᱚ ᱡᱟᱦᱟᱸ ᱜᱟᱵᱟᱱ ᱠᱚ ᱵᱟᱝᱞᱤᱧ ᱩᱭᱦᱟᱹᱨ ᱮᱫᱟ, ᱛᱚᱵᱮ ᱨᱳᱞ ᱠᱚᱫᱚ ᱠᱷᱩᱵ ᱵᱷᱟᱜᱮ ᱨᱳᱞ ᱤᱱᱟᱹ ᱫᱚ ᱨᱟᱠᱟᱵ ᱫᱟᱲᱮ ᱠᱚᱜᱼᱟ ᱞᱤᱧ, ᱱᱚᱝᱠᱟᱱᱟᱜ ᱨᱳᱞᱮ ᱮᱢᱟᱫ ᱞᱤᱧ ᱛᱟᱦᱮᱸᱫ᱾ ᱟᱪᱪᱷᱟ, ᱟᱪᱪᱷᱟ᱾ ᱥᱮᱨᱢᱟ ᱫᱚ ᱤᱧ ᱠᱷᱮᱨᱣᱟᱞᱤᱧ ᱢᱮᱢᱮᱱ ᱠᱟᱱ ᱨᱮᱫᱚ᱾ ᱟᱫᱚ ᱢᱤᱫᱴᱮᱱ ᱜᱮ ᱩᱭᱦᱟᱹᱨ ᱦᱤᱡᱩᱜᱼᱟ, ᱡᱳᱣᱛᱷᱚ ᱛᱮ ᱡᱟᱦᱟᱸ ᱞᱮ ᱥᱮᱨᱮᱧ ᱛᱟᱦᱮᱸᱫ, ᱚᱱᱟ ᱥᱚᱝᱵᱤᱫᱷᱟᱱ ᱨᱮᱱᱟᱜ ᱜᱮ, ᱢᱟᱱᱮ, ᱥᱮᱨᱮᱧ ᱢᱤᱫᱴᱮᱱ ᱛᱚᱞ ᱞᱮᱫᱟᱭ ᱡᱟᱦᱟᱸ, ᱚᱱᱟ ᱥᱮᱨᱮᱧ ᱫᱚ ᱱᱚᱝᱠᱟᱱᱟᱜ ᱠᱟᱱᱟ᱾ ᱡᱚᱢᱟᱜ ᱧᱩᱣᱟᱜ ᱵᱟᱝᱞᱮ ᱠᱚᱠᱚᱭ ᱥᱟᱥᱚᱱᱤᱭᱟᱹ ᱴᱷᱮᱱ, ᱟᱞᱮ ᱦᱚᱸᱛᱚ ᱵᱷᱟᱨᱚᱛ ᱨᱮᱱ ᱱᱟᱜᱟᱨᱤᱭᱟᱹ ᱜᱮ᱾ ᱮᱱᱦᱚᱸ ᱪᱮᱫᱟᱜ ᱵᱟᱝ ᱯᱮ ᱮᱢᱟᱞᱮ ᱯᱟᱹᱨᱥᱤ ᱟᱹᱭᱫᱟᱹᱨ ᱫᱚ? ᱯᱟᱹᱨᱥᱤ ᱛᱟᱞᱮ ᱥᱮᱞᱮᱫᱚᱜ ᱢᱟ ᱥᱚᱝᱵᱤᱫᱷᱟᱱ ᱨᱮ, ᱯᱟᱹᱨᱥᱤ ᱛᱟᱞᱮ ᱥᱮᱞᱮᱫᱚᱜ ᱢᱚᱱᱤᱯᱩᱨᱤ ᱠᱚᱝᱠᱚᱱᱤ ᱟᱨ ᱱᱮᱯᱟᱞᱤ ᱛᱟᱞᱟᱨᱮ᱾ ᱢᱚᱱᱤᱯᱩᱨᱤ ᱠᱚᱝᱠᱚᱱᱤ ᱟᱨ ᱱᱮᱯᱟᱞᱤ ᱛᱟᱞᱟᱨᱮ᱾ ᱱᱮᱦᱚᱨᱟᱛᱮ ᱠᱚᱠᱚᱭᱟᱞᱮ ᱥᱟᱥᱚᱱᱤᱭᱟᱹ ᱴᱷᱮᱱ᱾ ᱮᱱᱦᱚᱸ ᱪᱮᱫᱟᱜ ᱵᱟᱝ ᱯᱮ ᱮᱢᱟ ᱯᱟᱹᱨᱥᱤ ᱟᱹᱭᱫᱟᱹᱨ ᱫᱚ? ᱛᱮᱦᱮᱧ ᱫᱚᱞᱮ ᱞᱟᱹᱲᱦᱟᱹᱭ ᱜᱮᱭᱟ ᱡᱟᱹᱛᱤ ᱞᱮᱠᱟᱛᱮ᱾ ᱛᱮᱦᱮᱧ ᱫᱚᱞᱮ ᱞᱟᱹᱲᱦᱟᱹᱭ ᱜᱮᱭᱟ ᱡᱟᱹᱛᱤ ᱞᱮᱠᱟᱛᱮ᱾ ᱱᱮᱦᱚᱨᱟᱛᱮ ᱠᱚᱠᱚᱭᱟᱞᱮ ᱥᱟᱥᱚᱱᱤᱭᱟᱹ ᱴᱷᱮᱱ᱾ ᱮᱱᱦᱚᱸ ᱪᱮᱫᱟᱜ ᱵᱟᱝ, ᱚᱱᱮ ᱵᱟᱹᱞᱤᱧ ᱩᱭᱦᱟᱹᱨ ᱮᱫᱟ᱾ ᱟᱪᱪᱷᱟ᱾ ᱢᱟᱱᱮ ᱟᱹᱰᱤ ᱫᱤᱱ ᱨᱮᱜᱮᱢ ᱠᱚᱨᱟᱣ ᱠᱟᱜᱼᱟ? ᱟᱹᱰᱤ ᱫᱤᱱ ᱨᱮᱜᱮ᱾ ᱦᱮᱸ, ᱦᱮᱸ᱾ ᱱᱚᱣᱟ ᱫᱚ ᱦᱟᱱᱟ 2001 ᱥᱟᱞ ᱨᱮᱱᱟᱜ ᱠᱟᱱᱟ ᱛᱚ᱾ ᱟᱪᱪᱷᱟ᱾ ᱟᱫᱚ ᱩᱱ ᱥᱚᱢᱚᱭ ᱫᱚ ᱱᱚᱣᱟ ᱜᱨᱩᱯ ᱛᱮᱠᱚ ᱥᱮᱨᱮᱧ ᱛᱟᱦᱮᱸᱫ ᱟᱨᱠᱤ᱾ ᱦᱮᱸ, ᱦᱮᱸ, ᱦᱮᱸ᱾ ᱟᱫᱚ ᱱᱚᱣᱟ ᱫᱚ ᱡᱮᱢᱚᱱ ᱦᱩᱭᱩᱜ ᱠᱟᱱᱟ, ᱵᱷᱟᱭᱴᱟᱞ ᱥᱮᱨᱮᱧ᱾ ᱱᱚᱣᱟ ᱫᱚ ᱟᱫᱚ ᱡᱟᱦᱟᱸ ᱛᱷᱤᱢ ᱛᱮᱫ ᱫᱚ ᱛᱟᱦᱮᱸ ᱠᱟᱱᱟ, ᱤᱧ ᱠᱷᱮᱨᱣᱟᱞᱤᱧ ᱢᱮᱢᱮᱱ ᱠᱟᱱ ᱫᱚ, ᱟᱫᱚ ᱤᱧ ᱜᱮ ᱠᱷᱮᱨᱣᱟᱞᱟᱜ ᱫᱚᱧ ᱨᱳᱞ ᱛᱟᱦᱮᱸᱫ ᱛᱚ᱾ ᱦᱮᱸ᱾ ᱟᱫᱚ ᱤᱧ ᱫᱚ ᱡᱮᱞ ᱠᱷᱟᱱᱟ ᱨᱮᱠᱚ ᱥᱟᱢᱵᱟᱣ ᱟᱠᱟᱫᱤᱧᱟ᱾ ᱟᱫᱚ ᱱᱩᱭ 30 ᱥᱤᱯᱟᱹᱦᱤ ᱫᱚ ᱡᱟᱦᱟᱸ ᱢᱤᱫᱴᱟᱝ, ᱡᱟᱦᱟᱸ ᱨᱮᱠᱚ ᱜᱚᱝ ᱞᱮᱫᱮᱭᱟ, ᱟᱫᱚ ᱚᱸᱰᱮ ᱠᱷᱚᱱ ᱫᱚ ᱩᱱᱤ ᱫᱚᱠᱚ ᱞᱟᱜᱟ ᱜᱤᱰᱤ ᱠᱟᱫᱮᱭᱟ ᱟᱨᱠᱤ᱾ ᱞᱟᱜᱟ ᱜᱤᱰᱤ ᱠᱟᱫᱮ ᱠᱷᱟᱱ ᱠᱚ, ᱟᱫᱚ ᱱᱩᱭ 30 ᱥᱤᱯᱟᱹᱦᱤ ᱫᱚ ᱢᱤᱫᱴᱟᱝ ᱩᱨᱚᱱ ᱵᱤᱨ ᱛᱟᱞᱟᱨᱮ ᱚᱸᱰᱮ ᱴᱷᱟᱶ ᱮ ᱦᱟᱛᱟᱣ ᱠᱮᱫᱟᱭ᱾ ᱟᱪᱪᱷᱟ᱾ ᱚᱸᱰᱮ ᱢᱤᱫᱴᱟᱝ ᱟᱥᱨᱚᱢ ᱮ ᱵᱮᱱᱟᱣ ᱠᱮᱫᱟᱭ᱾ ᱚᱱᱮ ᱟᱥᱨᱚᱢ ᱢᱟᱱᱮ ᱡᱤᱵᱽ ᱡᱤᱭᱟᱹᱞᱤ ᱠᱚ ᱥᱟᱝᱜᱮ ᱛᱟᱦᱮᱱ ᱠᱟᱱᱟᱭ᱾ ᱟᱨ ᱚᱸᱰᱮ ᱜᱮ ᱵᱚᱸᱜᱟᱭ ᱥᱟᱫᱷᱟᱣ ᱠᱟᱱᱟᱭ, ᱠᱟᱞᱤ ᱟᱭᱳ ᱥᱟᱫᱷᱟᱣ ᱠᱟᱱᱟᱭ᱾ ᱟᱫᱚ ᱚᱸᱰᱮ ᱜᱮ ᱡᱚᱠᱷᱚᱱ ᱟᱫᱚ ᱥᱟᱫᱷᱟᱣ ᱠᱷᱟᱱ ᱚᱸᱰᱮ ᱛᱟᱦᱮᱱᱟᱭ, ᱟᱫᱚ ᱞᱟᱹᱭᱫᱟᱭ, "ᱤᱧ ᱫᱚ ᱟᱫᱚ ᱢᱟᱹᱱᱢᱤ ᱥᱟᱶᱛᱟ ᱨᱮᱫᱚ ᱡᱟᱦᱟᱸ ᱨᱮ ᱦᱤᱥᱟᱹᱞᱤ ᱢᱟᱹᱱᱢᱤ ᱠᱚ ᱢᱮᱱᱟᱜ ᱠᱚᱣᱟ, ᱟᱫᱚ ᱚᱸᱰᱮ ᱤᱧ ᱫᱚ ᱵᱟᱹᱧ ᱛᱟᱦᱮᱱᱟ᱾ ᱦᱮᱸ, ᱦᱮᱸ᱾ ᱱᱚᱜᱼᱚ ᱱᱟ ᱵᱤᱨ ᱵᱩᱨᱩ ᱜᱟᱡᱟᱲ ᱨᱮᱜᱮ ᱠᱩᱞ, ᱛᱟᱹᱨᱩᱵ, ᱵᱟᱱᱟ, ᱱᱩᱠᱩ ᱥᱟᱝᱜᱮ ᱵᱚᱨᱚᱝ ᱤᱧ ᱫᱚ ᱱᱟᱯᱟᱭ ᱢᱤᱱᱟᱹᱧᱟ᱾" ᱟᱨ ᱥᱟᱹᱨᱤᱜᱮ ᱩᱱᱠᱩ ᱥᱟᱝᱜᱮ ᱛᱟᱦᱮᱸ ᱠᱟᱱᱟᱭ᱾ ᱦᱮᱸ᱾ ᱟᱫᱚ ᱛᱟᱦᱮᱸ ᱠᱟᱱᱟᱭ, ᱟᱫᱚ ᱡᱚᱠᱷᱚᱱ ᱜᱮ ᱚᱱᱮ ᱠᱷᱮᱨᱣᱟᱞ ᱡᱚᱠᱷᱚᱱ ᱯᱩᱞᱤᱥ ᱠᱚ ᱯᱤᱪᱷᱟᱹᱭᱮ ᱠᱟᱱᱟ, ᱩᱱ ᱫᱚ ᱮᱠᱫᱚᱢ ᱩᱱᱤ ᱠᱷᱮᱨᱣᱟᱞ ᱫᱚ ᱡᱮᱦᱮᱛᱩ ᱢᱤᱫᱴᱟᱝ ᱢᱤᱱᱤᱥᱴᱟᱨᱮ ᱢᱤᱫᱴᱟᱝ ᱯᱳᱞ ᱮ ᱩᱫᱽᱵᱳᱫᱚᱱᱮᱫ ᱛᱟᱦᱮᱸᱫ, ᱩᱱ ᱥᱚᱢᱚᱭ ᱟᱫᱚ ᱩᱱᱤ ᱜᱩᱞᱤ ᱜᱚᱡ ᱟᱠᱟᱫᱮ ᱛᱮ ᱫᱟᱹᱲ ᱟᱠᱟᱫᱟᱭ, ᱜᱚᱴᱟ ᱯᱩᱞᱤᱥ ᱠᱚ ᱯᱤᱪᱷᱟᱹᱭᱮ ᱠᱟᱱᱟ᱾ ᱟᱫᱚ ᱢᱤᱫ ᱫᱷᱟᱣ ᱫᱚ ᱵᱤᱨ ᱵᱩᱨᱩ ᱛᱮ ᱪᱟᱞᱟᱜ ᱠᱟᱱᱟᱭ, ᱢᱤᱫ ᱫᱷᱟᱣ ᱱᱟᱹᱭ ᱱᱟᱞᱟ ᱚᱱᱠᱟᱛᱮ ᱪᱟᱞᱟᱜ ᱠᱟᱱᱟᱭ, ᱫᱟᱹᱲ ᱟᱠᱟᱫᱟᱭ᱾ ᱛᱟᱨᱯᱚᱨᱮ ᱞᱟᱥᱴ ᱨᱮᱫᱚ ᱪᱤᱠᱟᱹ ᱠᱟᱱᱟ, ᱯᱩᱞᱤᱥ ᱠᱚ ᱯᱤᱪᱷᱟᱹ ᱠᱟᱫᱮ, ᱦᱟᱱᱟ ᱩᱨᱩᱱ ᱵᱤᱨ ᱛᱟᱞᱟᱨᱮ ᱪᱟᱞᱟᱣ ᱠᱟᱱᱟᱭ᱾ ᱦᱮᱸ᱾ ᱢᱟᱭᱟᱝ ᱡᱤᱨᱚ ᱡᱚᱨᱚ ᱠᱟᱛᱮ ᱪᱟᱞᱟᱣ ᱠᱟᱱᱟᱭ᱾ ᱟᱫᱚ ᱚᱸᱰᱮ ᱪᱟᱞᱟᱣ ᱠᱟᱛᱮ 30 ᱥᱤᱯᱟᱹᱦᱤ ᱡᱟᱦᱟᱸ ᱚᱲᱟᱜ, ᱚᱸᱰᱮ ᱪᱟᱞᱟᱣ ᱠᱟᱛᱮ ᱴᱷᱚᱠ ᱴᱷᱚᱠ ᱮᱫᱟᱭ ᱟᱨᱠᱤ᱾ ᱟᱫᱚ ᱚᱱᱮ ᱚᱸᱰᱮ ᱜᱮ ᱴᱷᱚᱠ ᱴᱷᱚᱠ ᱮᱫ ᱠᱷᱟᱱᱮ, ᱟᱫᱚ ᱩᱱᱤ ᱠᱟᱯᱟᱴᱮ ᱡᱷᱤᱡ ᱠᱮᱫ, ᱞᱟᱹᱭᱫᱟ, "ᱚᱠᱚᱭ ᱱᱩᱱᱟᱹᱜ ᱛᱟᱞᱟ ᱧᱤᱫᱟᱹ ᱫᱚᱠᱚ ᱦᱮᱡ ᱟᱠᱟᱱᱟ ᱠᱚ?" ᱦᱮᱸ᱾ ᱞᱟᱹᱭᱫᱟᱭ, "ᱤᱧ ᱜᱮ ᱤᱭᱟᱹ ᱠᱟᱹᱱᱟᱹᱧ, ᱤᱧ ᱜᱮ ᱢᱟᱱᱣᱟ ᱠᱟᱹᱱᱟᱹᱧ ᱫᱩᱣᱟᱹᱨ ᱡᱷᱤᱡ᱾" ᱟᱫᱚ ᱞᱟᱹᱭᱫᱟ, "ᱤᱧ ᱫᱚ ᱢᱟᱹᱱᱢᱤ ᱴᱟᱹᱱᱢᱤ ᱫᱚ ᱤᱧ ᱫᱚ ᱵᱟᱹᱧ ᱯᱟᱹᱛᱭᱟᱹᱣ ᱟᱠᱚᱣᱟ ᱟᱨᱠᱤ᱾ ᱞᱟᱹᱭ ᱠᱷᱟᱱ ᱞᱟᱹᱭ ᱢᱮ ᱚᱠᱚᱭ ᱠᱟᱱᱟᱢ, ᱵᱟᱠᱷᱟᱱ ᱱᱚᱣᱟ ᱦᱟᱹᱛᱭᱟᱹᱨ ᱛᱮᱜᱮ ᱟᱢᱟᱜ ᱵᱚᱦᱚᱜ ᱫᱚᱧ ᱟᱬᱜᱚᱭ ᱛᱟᱢᱟ ᱟᱨᱠᱤ᱾" ᱦᱮᱸ, ᱟᱫᱚ ᱚᱱᱮ ᱚᱱᱠᱟ, ᱟᱫᱚ ᱚᱱᱟ ᱫᱚ ᱵᱷᱟᱜᱮ ᱢᱤᱫᱴᱟᱝ ᱪᱤᱛᱟᱹᱨ ᱠᱟᱱ ᱜᱮᱭᱟ ᱟᱨᱠᱤ᱾ ᱩᱱᱤ ᱡᱮ ᱩᱱᱤ 30 ᱥᱤᱯᱟᱹᱦᱤ ᱦᱚᱸ ᱟᱫᱚ ᱡᱮ ᱠᱷᱮᱨᱣᱟᱞᱟᱜ ᱚᱱᱟ ᱠᱟᱹᱢᱤ ᱡᱮ ᱯᱟᱹᱨᱥᱤ ᱞᱟᱹᱜᱤᱫ ᱛᱮ ᱱᱩᱭ ᱡᱤᱣᱤ ᱟᱞᱟᱭ ᱟᱠᱟᱫᱟᱭ᱾ ᱦᱮᱸ, ᱦᱮᱸ᱾ ᱩᱱᱤ ᱦᱚᱸ ᱩᱱᱤ ᱵᱤᱨ ᱵᱷᱤᱛᱨᱤ ᱨᱮ ᱛᱟᱦᱮᱸ ᱠᱟᱛᱮ ᱨᱮᱦᱚᱸ ᱯᱟᱹᱨᱥᱤ ᱞᱟᱲᱟᱣᱱᱟ ᱤᱫᱤ ᱠᱟᱛᱮ ᱩᱱᱤ 30 ᱥᱤᱯᱟᱹᱦᱤ ᱩᱭᱦᱟᱹᱨ ᱮᱫᱟᱭ, 30 ᱥᱤᱯᱟᱹᱦᱤ ᱩᱭᱦᱟᱹᱨ ᱮᱫᱟᱭ᱾ ᱛᱟᱨᱯᱚᱨ ᱡᱚᱠᱷᱚᱱ ᱜᱮ ᱟᱫᱚᱭ ᱞᱟᱹᱭᱫᱟᱭ, "ᱤᱧᱟᱹᱜ ᱩᱯᱨᱩᱢᱮᱢ ᱟᱸᱡᱚᱢ ᱞᱮᱠᱷᱟᱱ ᱫᱚ ᱟᱢ ᱫᱚ ᱱᱟᱜ ᱠᱷᱟᱱ ᱤᱧ ᱫᱚ ᱵᱚᱸᱜᱟ ᱵᱩᱨᱩ ᱞᱮᱠᱟᱢ ᱜᱚᱰᱟᱹᱧᱟ᱾" ᱛᱟᱨᱯᱚᱨ ᱢᱩᱪᱟᱹᱫ ᱨᱮ ᱟᱫᱚᱭ ᱢᱮᱛᱟᱭᱟ, "ᱟᱢ ᱫᱚ ᱚᱠᱚᱭ ᱠᱟᱱᱟᱢ?" ᱞᱟᱹᱭᱫᱟ, "ᱵᱟᱠᱷᱟᱱ ᱢᱟ ᱢᱟᱜ ᱮᱫ ᱢᱤᱭᱟᱹᱧ ᱟᱫᱚ᱾" ᱟᱫᱚ ᱩᱱ ᱥᱚᱢᱚᱭ ᱟᱫᱚ ᱞᱟᱹᱭᱫᱟ, "ᱤᱧ ᱫᱚ ᱠᱷᱮᱨᱣᱟᱞ ᱠᱟᱹᱱᱟᱹᱧ᱾" ᱮᱱᱠᱷᱟᱱ ᱜᱮ ᱟᱫᱚ ᱜᱚᱰ ᱡᱚᱦᱟᱨᱟᱭ ᱠᱟᱱᱟᱭ᱾ ᱟᱫᱚ ᱟᱭᱟᱜ ᱚᱱᱟ ᱟᱥᱨᱚᱢ ᱨᱮ ᱤᱫᱤ ᱠᱟᱛᱮ ᱚᱸᱰᱮ ᱜᱮ ᱟᱫᱚᱭ ᱨᱟᱱ ᱵᱮᱥ ᱠᱮᱫᱮᱭᱟᱭ᱾ ᱟᱫᱚ ᱚᱸᱰᱮ ᱠᱷᱚᱱ ᱜᱮ ᱚᱱᱮ ᱡᱮ ᱯᱟᱹᱨᱥᱤ ᱨᱮᱱᱟᱜ ᱞᱟᱲᱟᱣᱱᱟ, ᱚᱱᱮ 30 ᱥᱤᱯᱟᱹᱦᱤ ᱟᱫᱚ ᱢᱮᱛᱟᱭ ᱠᱟᱱᱟ ᱡᱮ, "ᱟᱢ ᱜᱚᱴᱟ ᱫᱤᱥᱚᱢ ᱪᱟᱞᱟᱣ ᱠᱟᱛᱮ ᱟᱵᱚ ᱯᱟᱹᱨᱥᱤ ᱞᱟᱲᱟᱣ ᱨᱮᱱᱟᱜ ᱱᱚᱣᱟ ᱤᱛᱟᱹ ᱛᱮᱫ ᱜᱚᱴᱟ ᱥᱟᱱᱛᱟᱲ ᱢᱚᱦᱚᱞ ᱥᱮ ᱠᱷᱮᱨᱣᱟᱞ ᱢᱚᱦᱚᱞ ᱨᱮᱫᱚ ᱯᱟᱥᱱᱟᱣ ᱛᱟᱵᱚᱱ ᱢᱮ᱾" ᱦᱮᱸ᱾ ᱟᱫᱚ ᱩᱱᱤ ᱫᱚ ᱥᱟᱫᱚᱢ ᱨᱮ ᱫᱮᱡ ᱠᱟᱛᱮ ᱟᱫᱚ ᱠᱚᱲᱟ ᱦᱚᱯᱚᱱ ᱵᱮᱥ ᱛᱮ, ᱡᱮᱢᱚᱱ 30 ᱥᱤᱯᱟᱹᱦᱤ ᱡᱮᱢᱚᱱ ᱠᱤᱱ ᱛᱟᱦᱮᱸ ᱠᱟᱱᱟ ᱥᱮᱫᱟᱭ, ᱟᱪᱪᱷᱟ᱾ ᱯᱷᱩᱞᱳ ᱡᱷᱟᱱᱚ ᱞᱮᱠᱟ, ᱦᱮᱸ᱾ ᱚᱱᱠᱟ ᱜᱮ ᱟᱫᱚ ᱩᱱᱤ ᱦᱚᱸ ᱠᱟᱢᱥᱟᱣ ᱪᱟᱞᱟᱜᱼᱟᱭ ᱟᱨ ᱥᱩᱥᱟᱹᱨᱤᱭᱟᱹ ᱠᱚᱴᱷᱮᱱ ᱚᱱᱟ ᱵᱟᱨᱛᱟ ᱠᱚᱭ ᱮᱢᱟ ᱠᱚᱣᱟ ᱡᱮ ᱱᱚᱝᱠᱟ ᱱᱚᱝᱠᱟ ᱵᱮᱯᱟᱨ, ᱡᱮ ᱟᱵᱚ ᱫᱤᱞᱞᱤ ᱛᱤᱥ ᱵᱚᱱ ᱪᱟᱞᱟᱜ ᱠᱟᱱᱟ ᱮᱵᱚᱝ ᱠᱷᱮᱨᱣᱟᱞ ᱜᱟᱛᱟᱠ ᱨᱮᱱ ᱢᱟᱱᱣᱟ ᱠᱚ ᱪᱤᱠᱟᱹ ᱛᱮᱵᱚᱱ ᱡᱩᱢᱤᱫ ᱠᱚᱣᱟ᱾ ᱱᱚᱜᱼᱚ ᱱᱚᱣᱟ 30 ᱥᱤᱯᱟᱹᱦᱤ ᱚᱱᱟ ᱨᱳᱞ ᱛᱟᱦᱮᱸ ᱠᱟᱱ ᱛᱟᱭᱟ, ᱠᱷᱩᱵ ᱜᱮ ᱵᱷᱟᱜᱮ ᱠᱚ᱾ ᱟᱨ ᱚᱱᱟ ᱥᱟᱶᱛᱮ ᱡᱟᱦᱟᱸ ᱥᱩᱥᱟᱹᱨᱤᱭᱟᱹᱭ ᱛᱟᱦᱮᱸ ᱠᱟᱱᱟᱭ, ᱩᱠᱤᱞᱟᱜ ᱨᱳᱞ ᱮ ᱠᱚᱨᱟᱣᱮᱫ ᱛᱟᱦᱮᱸ ᱫᱚᱭ, ᱟᱪᱪᱷᱟ᱾ ᱨᱟᱢᱞᱟᱞᱟᱜ ᱵᱷᱩᱢᱤᱠᱟ ᱨᱮ ᱜᱩᱨᱩᱯᱚᱫᱚ ᱦᱟᱸᱥᱫᱟ᱾ ᱟᱹᱰᱤ ᱢᱚᱡᱽ ᱜᱮ ᱦᱩᱭ ᱞᱮᱱᱟ᱾ ᱡᱩᱴᱤ ᱵᱷᱟᱜᱮ ᱨᱮᱜᱮ ᱞᱮ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱫᱚ, ᱟᱫᱚ ᱱᱩᱭ, ᱟᱫᱚ ᱮᱨᱟ ᱛᱤᱧᱟᱜ ᱱᱚᱣᱟ ᱫᱚ ᱚᱱᱠᱟᱱ ᱨᱟᱹᱜᱤ ᱨᱳᱞ ᱜᱤᱧ ᱮᱢᱟᱭ ᱛᱟᱦᱮᱸᱫ ᱛᱚ, ᱟᱫᱚ ᱧᱮᱞ ᱟᱠᱟᱫᱮᱭᱟ ᱛᱚ ᱱᱩᱭ ᱫᱚ ᱟᱹᱰᱤ ᱯᱨᱚᱛᱤᱵᱟᱫᱤ ᱠᱟᱱ ᱜᱮᱭᱟᱭ ᱛᱚ᱾ ᱦᱮᱸ᱾ ᱟᱫᱚ ᱧᱮᱞ ᱟᱠᱟᱫᱮᱭᱟᱹᱧ ᱡᱮ ᱱᱩᱭ ᱵᱷᱤᱛᱨᱤ ᱨᱮ ᱪᱮᱫ ᱢᱮᱱᱟᱜᱼᱟ, ᱱᱩᱭ ᱮᱢᱱᱤ ᱛᱮᱜᱮ ᱡᱟᱦᱟᱸ ᱠᱚ ᱟᱵᱚᱣᱟᱜ ᱵᱟᱝ ᱥᱩᱜᱩᱲᱟᱱ ᱠᱟᱹᱢᱤ ᱠᱚ, ᱚᱱᱟ ᱠᱚᱫᱚᱭ ᱯᱨᱚᱛᱤᱵᱟᱫ ᱜᱮᱭᱟ ᱟᱨᱠᱤ᱾ ᱦᱮᱸ᱾ ᱢᱟᱱᱮ ᱢᱤᱫᱴᱟᱝ ᱞᱚᱲᱟᱠᱩ ᱟᱨᱠᱤ᱾ ᱟᱫᱚ ᱪᱤᱱᱛᱟᱹ ᱠᱮᱫᱟᱹᱧ ᱡᱮ ᱛᱤᱨᱞᱟᱹ ᱦᱚᱯᱚᱱ ᱵᱷᱤᱛᱨᱤ ᱨᱮ ᱱᱚᱝᱠᱟᱱᱟᱜ ᱢᱤᱫᱴᱟᱝ ᱪᱚᱨᱤᱛᱨᱚ ᱫᱚ ᱛᱟᱦᱮᱸ ᱫᱚᱨᱠᱟᱨ ᱠᱟᱱᱟ᱾ ᱱᱚᱜᱼᱚᱭ ᱡᱮ ᱡᱟᱦᱟᱸ ᱟᱵᱚ ᱜᱟᱭᱟᱱ ᱛᱟᱞᱟᱨᱮ ᱡᱟᱦᱟᱸ ᱠᱚᱵᱚᱱ ᱞᱟᱹᱭᱫᱟ ᱡᱮ ᱱᱚᱣᱟ ᱠᱚ ᱢᱟᱫᱚᱠ ᱫᱨᱚᱵᱽᱵᱚ ᱥᱮ ᱯᱟᱹᱣᱨᱟᱹ ᱦᱟᱺᱰᱤ ᱠᱚ ᱵᱟᱹᱜᱤ ᱦᱩᱭᱩᱜᱼᱟ, ᱱᱩᱭ ᱦᱚᱸ ᱱᱮᱛᱟᱨ ᱦᱚᱸ ᱚᱱᱟ ᱤᱫᱤ ᱠᱟᱛᱮ ᱫᱚ ᱞᱟᱹᱲᱦᱟᱹᱭᱮᱫ ᱜᱮᱭᱟᱭ, ᱵᱟᱥᱛᱚᱵ ᱨᱮᱦᱚᱸᱭ ᱞᱟᱹᱲᱦᱟᱹᱭ ᱤᱫᱤᱭᱮᱫ ᱜᱮᱭᱟ ᱟᱨᱠᱤ᱾ ᱮᱠᱟᱞ ᱛᱮᱜᱮ᱾ ᱟᱨ ᱱᱚᱜᱼᱚᱭ ᱡᱮ ᱡᱟᱦᱟᱸᱭ ᱠᱚ ᱢᱤᱫ ᱫᱷᱟᱣ ᱞᱤᱧ ᱪᱟᱞᱟᱜ ᱠᱟᱱᱟ ᱵᱟᱥ ᱛᱮ, ᱩᱱ ᱥᱚᱢᱚᱭ ᱠᱤᱪᱷᱩ, ᱩᱱ ᱥᱚᱢᱚᱭ ᱫᱚ ᱢᱤᱫ ᱥᱚᱢᱚᱭ ᱫᱚ ᱵᱟᱝ ᱛᱟᱦᱮᱸ ᱠᱟᱱᱟ᱾ ᱦᱮᱸ᱾ ᱯᱩᱸᱜᱤ ᱠᱚ ᱧᱩᱭᱮᱫᱟ ᱠᱚ, ᱵᱤᱲᱤ ᱠᱚ ᱧᱩᱭᱮᱫᱟ ᱠᱚ᱾ ᱟᱫᱚ, ᱟᱪᱪᱷᱟ, ᱱᱩᱭ ᱫᱚ ᱚᱸᱰᱮ ᱜᱮ ᱩᱱᱠᱤᱱ ᱫᱚᱢᱮ ᱡᱷᱟᱲᱟ ᱡᱷᱟᱲᱤ ᱠᱮᱫ ᱠᱤᱱᱟᱭ᱾ ᱞᱟᱹᱭᱫᱟᱭ, ᱱᱚᱰᱮ ᱫᱚ ᱦᱚᱲ ᱠᱚ ᱜᱷᱩᱞ ᱜᱷᱩᱞᱟᱹᱣ ᱪᱟᱵᱟᱜ ᱠᱟᱱᱟ, ᱟᱹᱵᱤᱱ ᱱᱚᱰᱮ᱾ ᱩᱱᱠᱤᱱ ᱵᱮᱪᱟᱨᱟ ᱢᱟᱭᱟᱜ ᱢᱚᱭᱩᱜ ᱠᱟᱛᱮ ᱯᱩᱸᱜᱤ ᱠᱤᱱ ᱤᱬᱤᱡ ᱠᱮᱫ ᱛᱮ ᱟᱫᱚ ᱠᱤᱱ ᱜᱤᱲᱤ ᱠᱟᱫ ᱛᱟᱹᱠᱤᱱᱟ ᱠᱤᱱ ᱟᱨᱠᱤ᱾ ᱟᱫᱚ ᱱᱚᱜᱼᱚ ᱱᱚᱝᱠᱟᱱ᱾ ᱱᱚᱰᱮ ᱚᱞ ᱪᱮᱫ ᱢᱮᱱᱟᱜᱼᱟ, ᱧᱮᱞ ᱵᱤᱱ ᱠᱟᱹᱴᱤᱡ, ᱚᱱᱟ ᱵᱟᱥ ᱨᱮ ᱚᱞ ᱢᱮᱱᱟᱜᱼᱟ, ᱫᱷᱩᱯᱯᱟᱱ ᱱᱤᱥᱮᱫ ᱚᱞ ᱢᱮᱱᱟᱜᱼᱟ᱾ ᱟᱪᱪᱷᱟ᱾ ᱱᱚᱣᱟ ᱵᱤᱫᱷᱤ ᱢᱟᱱᱟᱣ ᱦᱩᱭᱩᱜ ᱛᱟᱵᱤᱱᱟ, ᱠᱟᱨᱚᱱ ᱟᱞᱮ ᱫᱚ ᱛᱟᱭᱚᱢ ᱢᱟᱲᱟᱝ ᱠᱩᱲᱤ ᱦᱚᱯᱚᱱ ᱢᱮᱱᱟᱜ ᱞᱮᱭᱟ, ᱟᱞᱮ ᱫᱚ ᱱᱚᱣᱟ ᱫᱚ ᱵᱟᱝᱞᱮ ᱥᱟᱦᱟᱣ ᱫᱟᱲᱮᱭᱟᱜᱼᱟ᱾ ᱦᱮᱸ᱾ ᱱᱚᱣᱟ ᱠᱷᱟᱹᱛᱤᱨ ᱟᱹᱵᱤᱱ ᱱᱚᱣᱟ ᱵᱚᱱᱫᱚ ᱦᱩᱭᱩᱜ ᱛᱟᱵᱤᱱᱟ, ᱟᱞᱚᱵᱤᱱ ᱧᱩᱭᱟ᱾ ᱵᱟᱥ ᱨᱮᱫᱚ ᱱᱤᱭᱚᱢ ᱢᱮᱱᱟᱜᱼᱟ, ᱵᱟᱥ ᱨᱮ ᱡᱚᱠᱷᱚᱱ ᱵᱚᱱ ᱫᱮᱡᱚᱜᱼᱟ, ᱟᱫᱚ ᱚᱱᱟ ᱠᱚᱫᱚ ᱵᱟᱝ ᱜᱟᱱᱚᱜᱼᱟ, ᱱᱮᱥᱟ ᱠᱚᱫᱚ᱾ ᱚᱱᱠᱟ ᱟᱫᱚ ᱡᱳᱨ ᱠᱟᱛᱮ ᱞᱤᱧ ᱢᱮᱛᱟ ᱠᱤᱱ ᱠᱟᱱᱟ, ᱩᱱᱠᱤᱱ ᱦᱚᱸ ᱟᱫᱚ ᱵᱚᱛᱚᱨ ᱮᱱᱟ ᱠᱤᱱ, ᱠᱚᱲᱟ ᱦᱚᱯᱚᱱ ᱛᱚ, ᱟᱹᱞᱤᱧᱟᱜ ᱫᱚ ᱨᱟᱹᱜᱤ ᱧᱚᱜ ᱜᱮᱭᱟᱞᱤᱧ᱾ ᱦᱮᱸ᱾ ᱟᱨ ᱟᱹᱰᱤ ᱨᱟᱹᱜᱤ ᱛᱮᱜᱮ ᱞᱤᱧ ᱢᱮᱱᱟ, ᱟᱹᱰᱤ ᱨᱟᱹᱜᱤ ᱛᱮᱜᱮ ᱵᱷᱚᱭᱮᱥ ᱩᱰᱩᱝᱚᱜ ᱛᱟᱹᱞᱤᱧᱟ᱾ ᱛᱟᱦᱞᱮ ᱩᱱᱠᱤᱱ ᱠᱚᱭᱚᱜ ᱵᱟᱲᱟ ᱠᱟᱛᱮ ᱠᱤᱱ ᱧᱮᱞ ᱠᱮᱫᱟ, ᱱᱩᱭ ᱢᱟ ᱦᱩᱞᱥᱟᱹᱭᱟᱭ ᱥᱮ ᱪᱤᱠᱟᱹᱭᱟᱭ, ᱫᱚᱢᱮ ᱮᱜᱮᱨᱟᱭ ᱥᱮ ᱪᱮᱫ ᱠᱚᱭ ᱪᱤᱠᱟᱹ ᱞᱟᱝᱟ, ᱚᱱᱠᱟ ᱢᱩᱰ ᱠᱤᱱ ᱧᱮᱞ ᱠᱮᱫ ᱛᱟᱹᱞᱤᱧᱟ᱾ ᱟᱫᱚ ᱩᱱᱠᱤᱱ ᱟᱹᱠᱤᱱ ᱛᱮᱜᱮ ᱪᱟᱯᱟᱫ ᱜᱤᱰᱤ ᱠᱟᱛᱮ ᱪᱩᱯᱪᱟᱯ ᱟᱫᱚ ᱵᱟᱹᱠᱤᱱ ᱢᱮᱱ ᱞᱮᱫᱟ ᱟᱹᱞᱤᱧ ᱥᱮᱫ ᱦᱚᱸ᱾ ᱢᱟᱱᱮ ᱵᱷᱚᱫᱨᱚ ᱟᱹᱠᱤᱱ ᱡᱮ ᱟᱸᱡᱚᱢ ᱠᱮᱫᱟ ᱠᱤᱱ, ᱥᱟᱹᱨᱤ ᱜᱮᱠᱚ ᱠᱚᱥᱴᱚᱜ ᱠᱟᱱᱟ ᱛᱤᱨᱞᱟᱹ ᱦᱚᱯᱚᱱ, ᱚᱱᱟ ᱠᱷᱟᱹᱛᱤᱨ ᱠᱚ ᱞᱟᱹᱭ ᱠᱮᱫᱟ, ᱟᱫᱚ ᱠᱤᱱ ᱫᱩᱲᱩᱵ ᱮᱱᱟ ᱠᱤᱱ᱾ ᱟᱪᱪᱷᱟ, ᱟᱪᱪᱷᱟ, ᱟᱪᱪᱷᱟ᱾ ᱪᱩᱯᱪᱟᱯ᱾ ᱟᱫᱚ ᱜᱟᱭᱟᱱ ᱛᱟᱞᱟ ᱨᱮᱫᱚ ᱱᱩᱭᱟᱜ ᱚᱱᱟᱛᱮ, ᱯᱳᱭᱞᱳ ᱡᱚᱠᱷᱚᱱ ᱥᱟᱶᱛᱟ ᱟᱹᱜᱩᱲ ᱨᱮ ᱦᱮᱸᱫᱮ ᱵᱤᱧ ᱠᱚᱨᱟᱣ ᱠᱮᱫᱟᱭ ᱟᱨᱠᱤ᱾ ᱦᱮᱸ᱾ ᱟᱫᱚ ᱤᱱᱟᱹ ᱛᱟᱭᱚᱢ ᱟᱫᱚ ᱱᱩᱭᱟᱜ ᱡᱟᱦᱟᱸ, ᱟᱫᱚ ᱚᱱᱮ ᱞᱟᱦᱟ ᱨᱮᱜᱮ ᱵᱟᱹᱧ ᱞᱟᱹᱭ ᱠᱮᱫᱟ ᱡᱮ ᱚᱠᱚᱭ ᱢᱤᱫ ᱫᱷᱟᱣ ᱯᱳᱭᱞᱳᱧ ᱚᱵᱷᱤᱱᱚᱭ ᱦᱚᱪᱚ ᱠᱚᱣᱟ, ᱪᱮᱫ ᱞᱮᱠᱟ ᱚᱠᱚᱭ ᱠᱚ ᱨᱳᱞ ᱫᱟᱲᱮᱭᱟᱜ ᱠᱟᱱᱟ, ᱚᱱᱠᱟ ᱨᱚᱠᱚᱢ ᱛᱮᱜᱮ ᱛᱟᱭᱚᱢ ᱛᱮᱫᱚ ᱟᱫᱚᱧ ᱜᱟᱵᱟᱱ ᱠᱟᱜ ᱠᱚᱣᱟ ᱯᱨᱚᱛᱛᱮᱠᱴᱤ ᱯᱞᱮᱭᱟᱨ ᱜᱮ, ᱡᱮ ᱱᱩᱭᱟᱜ ᱢᱚᱪᱟ ᱠᱷᱚᱱ ᱫᱚ ᱱᱚᱝᱠᱟ ᱦᱩᱭᱩᱜᱼᱟ, ᱡᱮ ᱱᱩᱭ ᱫᱚ ᱦᱩᱞᱥᱟᱹᱭ ᱫᱟᱲᱮᱭᱟᱜᱼᱟᱭ, ᱛᱟᱦᱞᱮ ᱱᱩᱭ ᱫᱚ ᱦᱩᱞᱥᱟᱹᱭᱟ ᱢᱤᱫᱴᱟᱝ ᱠᱮᱨᱮᱠᱴᱟᱨ ᱮᱢᱟᱭ ᱦᱩᱭᱩᱜᱼᱟ ᱟᱨᱠᱤ᱾ ᱟᱪᱪᱷᱟ, ᱱᱩᱭ ᱫᱚ ᱥᱩᱥᱟᱹᱨᱟᱱ ᱯᱟᱴ, ᱱᱩᱭ ᱫᱚ ᱥᱩᱥᱟᱹᱨᱤᱭᱟᱹ ᱞᱮᱠᱟᱛᱮ ᱢᱤᱫᱴᱟᱝ ᱚᱱᱠᱟ, ᱚᱱᱮ ᱚᱱᱠᱟ᱾ ᱟᱫᱚ ᱱᱩᱭ ᱛᱟᱞᱟ ᱨᱮᱫᱚ ᱢᱤᱫᱴᱟᱝ ᱦᱩᱞᱥᱟᱹᱭᱟᱱ ᱢᱤᱫᱴᱟᱝ ᱪᱚᱨᱤᱛᱨᱚ ᱜᱮ, ᱚᱱᱟᱛᱮ ᱥᱚᱵ ᱥᱚᱢᱚᱭ ᱜᱮ ᱡᱮᱢᱚᱱ ᱚᱱᱟ ᱪᱮᱫ ᱨᱮ ᱪᱤᱠᱟᱹᱭᱮᱱᱟ, ᱪᱮᱫ ᱨᱮ ᱪᱤᱠᱟᱹᱭᱮᱱᱟ ᱨᱮᱫᱚ ᱥᱩᱥᱟᱹᱨᱤᱭᱟᱹ ᱥᱟᱶᱛᱮ ᱦᱩᱞᱥᱟᱹᱭ ᱥᱟᱶᱛᱮ ᱱᱚᱜᱼᱚᱭ ᱡᱮ ᱱᱤᱡᱮᱨᱮᱱ ᱟᱭᱳ ᱵᱟᱵᱟ ᱥᱮ ᱱᱚᱜᱼᱚᱭ ᱡᱮ ᱦᱟᱱᱦᱟᱨ ᱦᱚᱧᱦᱟᱨ ᱠᱚ ᱥᱮ ᱫᱮᱵᱟ ᱥᱮᱵᱟ ᱠᱚ ᱦᱩᱭᱩᱜᱼᱟ, ᱦᱮᱸ᱾ ᱱᱚᱜᱼᱚᱭ ᱡᱮ ᱢᱤᱫᱴᱟᱝ ᱟᱱᱛᱚᱨᱤᱠᱚᱛᱟ, ᱱᱚᱜᱼᱚ ᱱᱟ ᱪᱤᱛᱟᱹᱨ ᱠᱚᱫᱚ ᱟᱵᱚ ᱫᱚ ᱵᱷᱟᱜᱮ ᱡᱷᱟᱞᱠᱟᱣ ᱫᱟᱲᱮᱭᱟᱜ ᱛᱟᱦᱮᱸᱫ ᱟᱨᱠᱤ᱾ ᱟᱫᱚ ᱱᱮᱛᱟᱨ ᱦᱚᱭᱛᱳ ᱵᱷᱟᱜᱮ ᱵᱷᱟᱜᱮ ᱟᱨᱚ ᱱᱟᱭᱚᱠ ᱱᱟᱭᱤᱠᱟ ᱠᱚ ᱛᱮᱭᱟᱨ ᱟᱠᱟᱱᱟ, ᱛᱚᱵᱮ ᱩᱱ ᱥᱚᱢᱚᱭ ᱫᱚ ᱟᱞᱮ ᱫᱚ ᱡᱟᱦᱟᱸ ᱛᱤᱱᱟᱹᱜ ᱰᱟᱭᱨᱮᱠᱴᱟᱨ ᱞᱮᱠᱟ ᱛᱮᱫᱚ ᱤᱧ ᱜᱤᱧ ᱛᱟᱦᱮᱸ ᱠᱟᱱᱟ, ᱛᱚ ᱩᱱᱟᱹᱜ ᱵᱮᱥᱤ ᱵᱟᱹᱧ ᱩᱫᱩᱜ ᱠᱟᱜ ᱠᱚ ᱨᱮᱦᱚᱸ, ᱢᱮᱱᱠᱷᱟᱱ ᱤᱧᱟᱹᱜ ᱡᱟᱦᱟᱸ ᱚᱞ ᱨᱮᱱᱟᱜ ᱡᱟᱦᱟᱸ ᱛᱷᱤᱢ, ᱚᱱᱟ ᱯᱟᱲᱦᱟᱣ ᱠᱟᱛᱮ ᱜᱮ ᱩᱱᱠᱩ ᱫᱚ ᱠᱤᱱᱛᱩ ᱟᱸᱜᱚᱪ ᱫᱟᱲᱮᱭᱟᱜ ᱛᱮ ᱡᱮ ᱱᱚᱣᱟ ᱫᱚ ᱱᱚᱝᱠᱟ ᱵᱷᱟᱵᱽᱛᱮ ᱤᱧ ᱫᱚ ᱩᱫᱩᱜ ᱯᱷᱳᱴᱮᱞ ᱦᱩᱭᱩᱜ ᱛᱤᱧᱟᱹ᱾ ᱟᱫᱚ ᱚᱱᱟ ᱨᱚᱠᱚᱢ ᱛᱮᱫᱚ ᱟᱫᱚ ᱪᱮᱫ ᱮ ᱪᱤᱠᱟᱹᱭᱮᱱᱟ ᱫᱚ, ᱟᱫᱚ ᱥᱟᱠᱥᱮᱥ ᱩᱛᱟᱹᱨ ᱞᱮᱱ ᱜᱮᱭᱟᱭ᱾ ᱥᱟᱶ ᱥᱟᱶᱛᱮ ᱟᱨᱦᱚᱸ ᱮᱴᱟᱜ ᱮᱴᱟᱜ ᱡᱟᱦᱟᱸ ᱪᱚᱨᱤᱛᱨᱚ ᱡᱟᱦᱟᱸ ᱜᱮ ᱠᱚᱨᱟᱣ ᱠᱟᱫᱟᱭ, ᱚᱱᱟ ᱠᱚᱨᱮ ᱦᱚᱸ ᱥᱟᱠᱥᱮᱥ ᱟᱠᱟᱱ ᱜᱮᱭᱟ ᱟᱨᱠᱤ᱾ ᱮᱠᱟᱞ ᱛᱮ, ᱮᱠᱟᱞ᱾ ᱟᱨ ᱵᱤᱥᱮᱥ ᱠᱟᱛᱮ ᱡᱮᱢᱚᱱ 30 ᱥᱤᱯᱟᱹᱦᱤ ᱫᱚ ᱚᱱᱮ ᱡᱮ ᱢᱤᱫᱴᱟᱝ ᱮᱠᱥᱴᱨᱟ ᱚᱨᱰᱤᱱᱟᱨᱤ ᱢᱤᱫᱴᱟᱝ ᱠᱮᱨᱮᱠᱴᱟᱨ, ᱡᱟᱦᱟᱸ 30 ᱥᱤᱯᱟᱹᱦᱤ ᱨᱮᱱᱟᱜ ᱵᱮᱯᱟᱨ, ᱡᱮ ᱡᱤᱵᱽ ᱡᱤᱭᱟᱹᱞᱤ ᱥᱟᱶ ᱛᱟᱦᱮᱸ ᱠᱟᱛᱮ ᱛᱟᱨᱯᱚᱨᱮ ᱯᱟᱹᱨᱥᱤ ᱞᱟᱲᱟᱣ ᱨᱮᱱᱟᱜ ᱢᱤᱫᱴᱟᱝ ᱩᱭᱦᱟᱹᱨ ᱵᱷᱟᱵᱽᱱᱟ, ᱥᱟᱫᱚᱢ ᱨᱮ ᱫᱮᱡ ᱠᱟᱛᱮ ᱠᱟᱴᱟᱯ ᱠᱟᱴᱟᱯ᱾ ᱛᱮᱦᱮᱧ ᱜᱟᱯᱟ ᱫᱚ ᱦᱚᱭᱛᱳ ᱞᱟᱭᱴᱤᱝ ᱛᱮ ᱡᱩᱫᱤ ᱚᱱᱟ ᱩᱫᱩᱜ ᱜᱟᱱᱚᱜ ᱠᱚᱜᱼᱟ, ᱫᱟᱨᱩᱱ ᱢᱤᱫᱴᱟᱝ ᱚᱱᱟ ᱜᱟᱭᱟᱱ ᱫᱚ ᱥᱤᱱᱮᱢᱟ ᱞᱮᱠᱟ ᱦᱚᱸ ᱦᱩᱭ ᱩᱛᱟᱹᱨ ᱠᱚᱜᱼᱟ ᱟᱨᱠᱤ᱾ ᱦᱮᱸ, ᱦᱮᱸ᱾ ᱡᱟᱭᱦᱳᱠ, ᱮᱱᱛᱮ ᱨᱮᱦᱚᱸ ᱫᱚᱨᱥᱚᱠ ᱠᱚᱠᱚ ᱩᱱ ᱫᱚᱠᱚ ᱵᱩᱡᱷᱟᱹᱣ ᱩᱛᱟᱹᱨ ᱞᱮᱫᱟ ᱠᱚ᱾ ᱦᱮᱸ᱾ ᱟᱨ ᱡᱟᱦᱟᱸᱭ ᱠᱚ ᱩᱱ ᱥᱚᱢᱚᱭ ᱡᱟᱦᱟᱸ ᱚᱱᱟ ᱜᱟᱭᱟᱱ ᱨᱮᱠᱚ ᱥᱮᱞᱮᱫ ᱞᱮᱱᱟ, ᱩᱱᱠᱩ ᱫᱚ ᱞᱟᱹᱭ ᱜᱟᱱᱚᱜᱼᱟ, ᱥᱟᱨᱦᱟᱣ ᱜᱟᱱᱚᱜᱼᱟ ᱡᱮ ᱥᱟᱱᱟᱢ ᱠᱚᱜᱮ ᱟᱹᱰᱤ ᱯᱟᱹᱨᱩᱠᱷᱤᱭᱟᱹ ᱠᱚ ᱛᱟᱦᱮᱸ ᱠᱟᱱᱟ ᱟᱨᱠᱤ᱾ ᱦᱮᱸ᱾ ᱟᱫᱚ ᱱᱩᱭ ᱤᱧᱤᱡ ᱮᱨᱟ ᱦᱚᱸ ᱟᱫᱚ ᱚᱱᱟ ᱦᱤᱥᱟᱹᱵ ᱛᱮᱫᱚ ᱟᱫᱚ ᱯᱚᱨᱮ ᱛᱮᱫᱚ ᱚᱱᱠᱟᱱ ᱫᱟᱣ ᱫᱚ ᱵᱟᱭ ᱧᱟᱢ ᱟᱠᱟᱫᱟ᱾ ᱱᱚᱰᱮ ᱵᱟᱨᱭᱟ ᱵᱟᱹᱵᱩ ᱛᱟᱹᱠᱤᱱ ᱥᱟᱢᱴᱟᱣ ᱦᱩᱭᱮᱱ ᱛᱟᱭᱟ, ᱟᱨ ᱵᱟᱠᱷᱟᱱ ᱫᱚ ᱡᱩᱫᱤ ᱚᱱᱠᱟᱱ ᱫᱟᱣ ᱮ ᱧᱟᱢ ᱞᱮᱠᱷᱟᱱ ᱫᱚ ᱟᱨᱦᱚᱸ ᱟᱹᱰᱤ ᱪᱮᱛᱟᱱ ᱫᱷᱟᱯ ᱨᱤᱱᱤᱡ ᱜᱮ ᱢᱤᱫᱴᱟᱝ ᱦᱩᱭ ᱠᱚᱜᱼᱟᱭ ᱦᱤᱨᱳᱭᱤᱱ ᱫᱚ ᱟᱨᱠᱤ᱾ ᱮᱱᱛᱮ ᱨᱮᱦᱚᱸ ᱰᱨᱟᱢᱟᱴᱤᱠ ᱠᱞᱟᱵᱽ ᱨᱮᱱᱟᱜ ᱮᱛᱚᱦᱚᱵ ᱨᱮ, ᱦᱮᱸ, ᱦᱮᱸ, ᱱᱚᱜᱼᱚᱭ ᱡᱮ ᱥᱟᱹᱜᱩᱱ ᱠᱮᱫᱟᱭ, ᱦᱮᱸ, ᱟᱫᱚ ᱱᱚᱣᱟ ᱮᱱᱮᱢ ᱫᱚ ᱚᱥᱟᱢᱵᱷᱮᱲ ᱜᱮᱭᱟ᱾ ᱮᱠᱟᱞ ᱛᱮᱜᱮ᱾ ᱡᱟᱦᱟᱸ ᱛᱤᱥ ᱡᱩᱫᱤ ᱱᱚᱣᱟ ᱨᱮᱱᱟᱜ ᱱᱟᱜᱟᱢ ᱛᱮᱭᱟᱨᱚᱜᱼᱟ, ᱟᱫᱚ ᱱᱩᱭᱟᱜ ᱧᱩᱛᱩᱢ ᱫᱚ ᱱᱟᱜ ᱠᱷᱟᱱ ᱯᱳᱭᱞᱳ ᱛᱷᱚᱠ ᱨᱮᱜᱮ ᱛᱟᱦᱮᱱᱟ᱾ ᱮᱠᱟᱞ ᱛᱮᱜᱮ, ᱮᱠᱟᱞ ᱛᱮᱜᱮ᱾ ᱟᱨᱚ ᱜᱚᱢᱠᱮ, ᱡᱟᱦᱟᱸ ᱞᱮᱠᱟ ᱟᱯᱮᱭᱟᱜ ᱱᱚᱣᱟ ᱰᱨᱟᱢᱟ ᱨᱮᱱᱟᱜ ᱡᱟᱦᱟᱸ ᱠᱚ ᱢᱮᱱᱟᱜᱼᱟ, ᱱᱤᱛ ᱡᱟᱦᱟᱸ ᱰᱨᱟᱢᱟ ᱠᱚ ᱚᱱᱠᱟ ᱡᱟᱦᱟᱱᱟᱜ ᱢᱤᱫᱴᱟᱝ ᱪᱤᱱᱛᱟᱹ ᱵᱷᱟᱵᱽᱱᱟ ᱫᱟ ᱜᱚᱢᱠᱮ, ᱡᱟᱦᱟᱸᱴᱟᱜ ᱢᱟᱱᱮ ᱟᱵᱚᱱᱟᱜ ᱥᱚᱢᱟᱡᱽ ᱨᱮ ᱢᱤᱫᱴᱟᱝ ᱟᱹᱰᱤ ᱢᱟᱨᱟᱝ ᱢᱤᱫᱴᱟᱝ ᱯᱚᱨᱤᱵᱚᱨᱛᱚᱱ ᱦᱮᱡ ᱫᱟᱲᱮᱭᱟᱜᱼᱟ? ᱵᱟᱝ, ᱮᱠᱫᱚᱢ ᱫᱚᱨᱠᱟᱨᱚᱜ ᱠᱟᱱ ᱜᱮᱭᱟ᱾ ᱱᱚᱜᱼᱚᱭ ᱰᱨᱟᱢᱟ ᱤᱫᱤ ᱠᱟᱛᱮ ᱫᱚ ᱱᱚᱜᱼᱚᱭ ᱛᱚ ᱟᱵᱚ ᱱᱚᱣᱟ ᱯᱮᱱᱰᱮᱢᱤᱠ ᱥᱤᱪᱩᱭᱮᱥᱚᱱ ᱨᱮᱫᱚ ᱵᱚᱱᱫᱚ ᱟᱠᱟᱱᱟ᱾ ᱦᱮᱸ᱾ ᱟᱨ ᱠᱤᱱᱛᱩ ᱜᱚᱴᱟ ᱜᱮ ᱱᱮᱛᱟᱨ ᱦᱚᱸᱠᱚ ᱯᱷᱳᱱᱟᱹᱧ ᱠᱟᱱᱟ, "ᱜᱚᱢᱠᱮ, ᱛᱟᱦᱞᱮ ᱱᱮᱥ ᱫᱚ ᱦᱩᱭᱩᱜ ᱠᱟᱱᱟ ᱪᱮᱛᱟ?" ᱟᱫᱚᱧ ᱢᱮᱛᱟ ᱠᱚ ᱠᱟᱱᱟ, "ᱦᱩᱭ ᱫᱚ ᱦᱩᱭᱩᱜᱼᱟ, ᱱᱟᱥᱮᱱᱟᱜ ᱛᱚᱨ ᱥᱟᱦᱟ ᱛᱟᱵᱚᱱ ᱯᱮ, ᱪᱮᱫᱟᱜ ᱥᱮ ᱥᱤᱨᱡᱚᱱ ᱯᱩᱨᱤ ᱨᱤᱱᱤᱡ ᱜᱟᱹᱞᱤᱢ ᱜᱚᱸᱥᱟᱭ ᱡᱟᱦᱟᱸ ᱡᱟᱹᱱᱤᱡ ᱚᱠᱟ ᱠᱚᱛᱮ ᱪᱮᱫ ᱠᱚᱪᱚ ᱵᱟᱵᱚᱱ ᱜᱟᱱ ᱮᱫᱟ, ᱚᱱᱟ ᱫᱟᱨᱟᱭ ᱛᱮ ᱟᱵᱚ ᱫᱚ ᱥᱟᱥᱮᱛᱮᱫ ᱵᱚᱱᱟᱭ᱾ ᱥᱮᱫᱟᱭ ᱡᱮᱢᱚᱱ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱡᱟᱹᱲᱤ ᱞᱮᱱᱟ, ᱱᱤᱛᱚᱜ ᱦᱚᱸ ᱚᱱᱠᱟᱱ ᱦᱟᱞᱚᱛ ᱨᱮᱜᱮ ᱵᱚᱱ ᱥᱮᱴᱮᱨ ᱟᱠᱟᱱᱟ᱾ ᱟᱪᱪᱷᱟ᱾ ᱠᱟᱹᱡ ᱛᱚᱨ ᱥᱟᱦᱟ ᱛᱟᱵᱚᱱ ᱯᱮ, ᱡᱟᱦᱟᱸ ᱵᱚᱱ ᱠᱟᱹᱭᱮᱫ ᱠᱷᱟᱱ ᱫᱚ ᱥᱮᱨᱢᱟ ᱪᱟᱸᱫᱳ ᱴᱷᱮᱱ ᱤᱠᱟᱹ ᱥᱮ ᱟᱵᱚᱨᱮᱱ ᱵᱚᱸᱜᱟ ᱵᱩᱨᱩ ᱠᱚᱴᱷᱮᱱ ᱤᱠᱟᱹ ᱵᱚᱱ ᱠᱚᱭᱟ ᱡᱮ ᱵᱟᱹᱲᱤᱡ ᱜᱚᱫ ᱟᱠᱟᱫᱟᱞᱮ᱾ ᱤᱱᱟᱹ ᱛᱟᱭᱚᱢ ᱱᱟᱜ ᱠᱷᱟᱱ ᱟᱨᱦᱚᱸ ᱜᱟᱭᱟᱱ ᱫᱚᱧ ᱚᱞ ᱜᱮᱭᱟ, ᱪᱮᱫᱟᱜ ᱥᱮ ᱜᱚᱴᱟ ᱜᱮᱠᱚ ᱢᱤᱛᱟᱹᱧ ᱠᱟᱱᱟ᱾ ᱟᱫᱚ ᱞᱟᱹᱴᱩ ᱜᱟᱭᱟᱱ ᱵᱟᱝ ᱨᱮᱦᱚᱸ, ᱡᱮ ᱡᱟᱦᱟᱸ ᱠᱟᱹᱴᱤᱡ ᱜᱟᱭᱟᱱ, ᱚᱱᱟ ᱠᱟᱹᱴᱤᱡ ᱜᱟᱭᱟᱱ ᱚᱞ ᱠᱟᱛᱮ ᱱᱟᱜ ᱠᱷᱟᱱ ᱟᱨᱚ ᱟᱵᱚ ᱫᱚ ᱥᱚᱢᱟᱡᱽ ᱟᱹᱨᱩ ᱯᱷᱮᱨᱟᱣ ᱨᱮᱱᱟᱜ ᱩᱭᱦᱟᱹᱨ ᱵᱷᱟᱵᱽᱱᱟ ᱫᱚ ᱱᱤᱛ ᱦᱚᱸ ᱢᱮᱱᱟᱜ ᱜᱮᱭᱟ᱾ ᱦᱮᱸ᱾ ᱟᱨ ᱤᱧ ᱫᱚ ᱱᱚᱣᱟ ᱠᱚ ᱵᱟᱹᱧ ᱚᱞ ᱞᱮᱠᱷᱟᱱ ᱥᱮ ᱵᱟᱹᱧ ᱩᱭᱦᱟᱹᱨ ᱞᱮᱠᱷᱟᱱ ᱫᱚ ᱥᱟᱶᱦᱮᱫ ᱫᱚ ᱦᱟᱹᱯᱤᱫᱚᱜ ᱠᱟᱱ ᱞᱮᱠᱟ ᱜᱤᱧ ᱟᱴᱠᱟᱨᱟ ᱟᱨᱠᱤ᱾ ᱟᱪᱪᱷᱟ, ᱟᱪᱪᱷᱟ᱾ ᱟᱫᱚ ᱱᱚᱣᱟ ᱫᱷᱩᱲᱤ ᱫᱷᱟᱹᱨᱛᱤ ᱨᱮ ᱱᱟᱜ ᱯᱮᱲᱟ ᱞᱮᱠᱟ ᱦᱤᱨᱤ ᱫᱚᱧ ᱦᱮᱡ ᱟᱠᱟᱱᱟ ᱛᱚ᱾ ᱟᱪᱪᱷᱟ᱾ ᱟᱫᱚ ᱛᱤᱱ ᱫᱤᱱ ᱵᱟᱧᱪᱟᱣ ᱤᱧ ᱛᱟᱦᱮᱱᱟ, ᱩᱱ ᱫᱤᱱ ᱫᱚ ᱠᱟᱹᱢᱤ ᱟᱠᱟ ᱜᱮ᱾ ᱮᱠᱟᱞ ᱛᱮᱜᱮ, ᱮᱠᱟᱞ ᱛᱮᱜᱮ᱾ ᱜᱟᱭᱟᱱ ᱦᱚᱧ ᱥᱤᱨᱡᱚᱱ ᱜᱮᱭᱟ ᱱᱟᱜ᱾ ᱦᱮᱸ, ᱮᱠᱟᱞ ᱛᱮᱜᱮ, ᱮᱠᱟᱞ ᱛᱮᱜᱮ᱾ ᱮᱠᱟᱞ ᱛᱮᱜᱮ ᱜᱚᱢᱠᱮ, ᱡᱟᱦᱟᱸ ᱞᱮᱠᱟ ᱟᱢ ᱱᱚᱣᱟ ᱜᱟᱭᱟᱱ ᱠᱚᱨᱮᱱᱟᱜ ᱠᱟᱛᱷᱟ ᱠᱚᱢ ᱞᱟᱹᱭ ᱠᱮᱫᱟ, ᱟᱨᱦᱚᱸ ᱞᱮ ᱠᱷᱚᱡᱽ ᱠᱟᱱᱟ ᱟᱨᱚ ᱵᱷᱟᱜᱮ ᱵᱷᱟᱜᱮ ᱜᱟᱭᱟᱱ ᱠᱚ ᱚᱞ ᱢᱮ, ᱟᱨ ᱟᱞᱮ ᱦᱚᱸ ᱚᱱᱟ ᱠᱚᱨᱮ ᱧᱮᱞ ᱟᱞᱮ᱾ ᱡᱟᱦᱟᱸ ᱞᱮᱠᱟ ᱟᱢᱮᱢ ᱞᱟᱹᱭ ᱥᱚᱫᱚᱨ ᱮᱫᱟ, ᱟᱹᱰᱤ ᱱᱟᱯᱟᱭ ᱱᱟᱯᱟᱭ ᱠᱟᱛᱷᱟ ᱠᱚᱢ ᱞᱟᱹᱭ ᱮᱫᱟ, ᱟᱞᱮ ᱦᱚᱸᱞᱮ ᱥᱮᱬᱟᱭᱮᱫᱟ᱾ ᱢᱮᱰᱟᱢ, ᱟᱢ ᱦᱚᱸ ᱡᱟᱦᱟᱸ ᱞᱮᱠᱟ ᱨᱳᱞ ᱠᱚᱢ ᱠᱚᱨᱟᱣ ᱠᱟᱫᱟ, ᱚᱱᱟ ᱦᱚᱸ ᱟᱭᱢᱟ ᱥᱟᱨᱟᱦᱚᱱᱤᱭᱚ ᱜᱮ, ᱟᱨ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ᱾ ᱛᱮᱦᱮᱧ ᱫᱚ ᱚᱠᱛᱚ ᱦᱩᱭ ᱠᱟᱱᱟ ᱱᱚᱰᱮ ᱜᱮ ᱵᱤᱫᱟᱹᱭ ᱦᱟᱛᱟᱣ ᱨᱮᱭᱟᱜ᱾ ᱜᱟᱯᱟ ᱜᱚᱢᱠᱮ ᱟᱨᱦᱚᱸ ᱞᱟᱝ ᱨᱩᱣᱟᱹᱲ ᱦᱤᱡᱩᱜᱼᱟ ᱱᱚᱣᱟ ᱚᱠᱛᱚ ᱨᱮᱜᱮ, ᱟᱨ ᱟᱢᱟᱜ ᱡᱟᱦᱟᱸ ᱡᱤᱭᱚᱱ ᱠᱟᱹᱦᱱᱤ ᱨᱮᱱᱟᱜ ᱠᱟᱛᱷᱟ ᱠᱚ ᱢᱮᱱᱟᱜᱼᱟ, ᱚᱱᱟ ᱦᱚᱸ ᱟᱸᱡᱚᱢᱟᱞᱮ ᱥᱟᱱᱟᱢ ᱠᱚᱜᱮ᱾ ᱛᱮᱦᱮᱧ ᱫᱚ ᱱᱚᱰᱮ ᱜᱤᱧ ᱢᱩᱪᱟᱹᱫ ᱮᱫᱟ᱾ ᱤᱧ ᱥᱟᱞᱟᱜ ᱛᱟᱦᱮᱸ ᱠᱟᱱᱟᱭ ᱜᱚᱢᱠᱮ, ᱡᱟᱦᱟᱸᱭ ᱠᱟᱞᱤᱯᱚᱫᱚ ᱥᱚᱨᱮᱱ ᱜᱚᱢᱠᱮ, ᱡᱟᱦᱟᱸᱭ ᱯᱚᱫᱽᱢᱚᱥᱨᱤ ᱮᱣᱟᱨᱰᱤᱭᱟᱨ, ᱩᱱᱤ ᱨᱮᱱ ᱮᱨᱟ ᱦᱚᱸ ᱤᱧ ᱥᱟᱞᱟᱜ ᱛᱟᱦᱮᱸ ᱠᱟᱱᱟᱭ᱾ ᱛᱮᱦᱮᱧ ᱫᱚ ᱱᱚᱰᱮ ᱜᱤᱧ ᱢᱩᱪᱟᱹᱫᱟ᱾ ᱜᱟᱯᱟ ᱟᱨᱚ ᱜᱚᱢᱠᱮ ᱥᱟᱞᱟᱜ ᱤᱧ ᱨᱩᱣᱟᱹᱲ ᱦᱤᱡᱩᱜᱼᱟ ᱱᱚᱣᱟ ᱚᱠᱛᱚ ᱨᱮᱜᱮ᱾ ᱥᱟᱱᱟᱢ ᱠᱚᱜᱮ ᱮᱱᱠᱷᱟᱱ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱡᱚᱦᱟᱨ᱾ ᱟᱸᱡᱚᱢ ᱠᱮᱜᱼᱟ ᱵᱚᱱ ᱯᱮᱱᱮ ᱦᱚᱲ ᱪᱮᱫ ᱪᱮᱫ ᱠᱚᱠᱚ ᱜᱟᱞᱢᱟᱨᱟᱣ ᱨᱟᱠᱟᱵ ᱠᱮᱜᱼᱟ᱾ ᱢᱮᱱᱠᱷᱟᱱ ᱡᱟᱦᱟᱸᱭ ᱠᱟᱞᱤᱯᱚᱫᱚ ᱥᱚᱨᱮᱱ, ᱩᱱᱤ ᱫᱚ ᱱᱟᱴᱴᱚᱠᱟᱨ ᱠᱟᱱᱟᱭ ᱥᱮ ᱚᱱᱚᱞᱤᱭᱟᱹ ᱠᱟᱱᱟᱭ, ᱱᱚᱜᱼᱚᱭ ᱱᱚᱝᱠᱟᱱ ᱟᱹᱰᱤ ᱞᱮᱠᱟᱱᱟᱜ ᱥᱮᱨᱮᱧ ᱠᱚᱦᱚᱸᱭ ᱚᱞ ᱟᱠᱟᱫᱟ᱾ ᱢᱮᱱᱠᱷᱟᱱ ᱡᱟᱦᱟᱸ ᱵᱳᱭ ᱯᱚᱛᱚᱵ ᱠᱚᱦᱚᱸᱭ ᱚᱞ ᱟᱠᱟᱫᱟ, ᱚᱱᱠᱟ ᱞᱮᱠᱟᱛᱮ ᱡᱟᱦᱟᱸ ᱥᱤᱨᱯᱟᱹ ᱠᱚᱭ ᱧᱟᱢ ᱟᱠᱟᱫᱟ, ᱱᱤᱭᱟᱹ ᱥᱮᱨᱢᱟ ᱜᱮ ᱡᱟᱦᱟᱸ ᱩᱱᱤ ᱫᱚ ᱡᱟᱦᱟᱸ ᱯᱚᱫᱽᱢᱚᱥᱨᱤ ᱥᱤᱨᱯᱟᱹ ᱡᱟᱦᱟᱸ ᱵᱚᱱ ᱢᱮᱛᱟᱜ ᱠᱟᱱ, ᱚᱱᱟ ᱦᱚᱸᱭ ᱧᱟᱢ ᱠᱮᱜᱼᱟᱭ᱾ ᱛᱚ ᱚᱱᱠᱟ ᱞᱮᱠᱟᱛᱮ ᱩᱱᱤ ᱫᱚ ᱟᱹᱰᱤ ᱨᱟᱹᱥᱠᱟᱹ ᱜᱮ ᱢᱮᱱᱟᱭᱟ᱾ ᱱᱤᱭᱟᱹ ᱢᱟᱲᱟᱝ ᱦᱚᱸ ᱩᱱᱤ ᱫᱚ ᱟᱹᱰᱤ ᱞᱮᱠᱟᱱᱟᱜ ᱥᱤᱨᱯᱟᱹ ᱠᱚᱭ ᱧᱟᱢ ᱟᱠᱟᱫᱟ, ᱡᱟᱦᱟᱸ ᱫᱚ ᱥᱚᱨᱠᱟᱨ ᱯᱟᱦᱴᱟ ᱠᱷᱚᱱ᱾ ᱪᱮᱫᱟᱜ ᱥᱮ ᱡᱟᱦᱟᱸ ᱵᱚᱱ ᱵᱟᱲᱟᱭ ᱧᱟᱢᱮᱫ ᱠᱟᱱᱟ ᱡᱮ ᱩᱱᱤ ᱠᱟᱞᱤᱯᱚᱫᱚ ᱥᱚᱨᱮᱱ ᱫᱚ ᱚᱱᱚᱞᱤᱭᱟᱹ ᱦᱚᱸ ᱠᱟᱱᱟᱭ, ᱱᱟᱴᱴᱚᱠᱟᱨ ᱦᱚᱸ ᱠᱟᱱᱟᱭ᱾ ᱚᱱᱠᱟ ᱞᱮᱠᱟᱛᱮ ᱠᱟᱹᱱᱩ ᱥᱚᱨᱮᱱ ᱪᱟᱞᱟᱣ ᱠᱟᱛᱮᱫ ᱩᱱᱤ ᱫᱚ ᱥᱟᱱᱟᱢᱟᱜ ᱛᱷᱩᱛᱤ ᱜᱟᱞᱢᱟᱨᱟᱣ ᱩᱱᱤ ᱴᱷᱮᱱ ᱠᱷᱚᱱ ᱛᱩᱢᱟᱹᱞ ᱠᱮᱜᱼᱟ ᱥᱮ ᱥᱟᱵ ᱨᱟᱠᱟᱵ ᱠᱮᱜᱼᱟᱭ᱾ ᱟᱸᱡᱚᱢ ᱠᱮᱜᱼᱟ ᱵᱚᱱ ᱩᱱᱤ ᱪᱮᱫ ᱞᱮᱠᱟᱱᱟᱜ ᱵᱳᱭ ᱯᱚᱛᱚᱵ ᱠᱚᱭ ᱚᱞ ᱟᱠᱟᱫᱟ᱾ ᱱᱤᱭᱟᱹ ᱡᱟᱦᱟᱸ ᱴᱨᱟᱭᱤᱵᱽ ᱴᱤᱵᱷᱤ ᱦᱚᱛᱮᱛᱮ ᱟᱯᱮ ᱥᱟᱢᱟᱝ ᱨᱮ ᱥᱟᱱᱟᱢᱟᱜ ᱜᱟᱞᱢᱟᱨᱟᱣ ᱞᱮ ᱥᱟᱵ ᱨᱟᱠᱟᱵ ᱠᱟᱱᱟ᱾ ᱱᱚᱝᱠᱟ ᱜᱮ ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ, ᱟᱨᱦᱚᱸ ᱱᱚᱝᱠᱟᱱᱟᱜ ᱜᱟᱞᱢᱟᱨᱟᱣ ᱟᱯᱮ ᱥᱟᱢᱟᱝ ᱨᱮᱞᱮ ᱩᱫᱩᱜ ᱥᱚᱫᱚᱨᱟ᱾ ᱡᱚᱦᱟᱨ᱾